ᱤᱥᱚᱨᱟᱜ ᱥᱚᱱᱚᱛ ᱢᱩᱱᱫᱤᱞ ᱨᱮ ᱥᱩᱯᱨᱩᱛᱮ ᱠᱟᱹᱱᱟᱹᱧ ᱧᱟᱢᱚᱜ᱾ ᱤᱥᱚᱨᱟᱜ ᱥᱚᱱᱚᱛ ᱢᱩᱱᱫᱤᱞ ᱨᱮ ᱥᱩᱯᱨᱩᱛᱮ ᱠᱟᱹᱱᱟᱹᱧ ᱱᱚᱣᱟ ᱡᱤᱭᱚᱱ᱾ ᱤᱧᱟᱜ ᱜᱚᱴᱟ ᱢᱚᱱ ᱚᱱᱛᱚᱨ ᱛᱮ, ᱤᱧᱟᱜ ᱜᱚᱴᱟ ᱢᱚᱱ ᱚᱱᱛᱚᱨ ᱛᱮ, ᱟᱢᱟᱜ ᱜᱮ ᱥᱟᱨᱦᱟᱣ ᱦᱩᱭᱩᱜ ᱛᱟᱢᱟ, ᱟᱢᱟᱜ ᱜᱮ ᱥᱟᱨᱦᱟᱣ ᱦᱩᱭᱩᱜ ᱛᱟᱢᱟ᱾ ᱤᱥᱚᱨᱟᱜ ᱥᱚᱱᱚᱛ ᱢᱩᱱᱫᱤᱞ ᱨᱮ ᱥᱩᱯᱨᱩᱛᱮ ᱠᱟᱹᱱᱟᱹᱧ ᱧᱟᱢᱚᱜ᱾ ᱤᱥᱚᱨᱟᱜ ᱥᱚᱱᱚᱛ ᱢᱩᱱᱫᱤᱞ ᱨᱮ ᱥᱩᱯᱨᱩᱛᱮ ᱠᱟᱹᱱᱟᱹᱧ ᱱᱚᱣᱟ ᱡᱤᱭᱚᱱ᱾ ᱛᱩᱞ ᱠᱮᱫᱟᱹᱧ ᱤᱧᱟᱜ ᱵᱟᱱᱟᱨ ᱛᱤ, ᱟᱢᱟᱜ ᱧᱩᱛᱩᱢᱤᱧ ᱫᱟᱲᱮ ᱜᱮ᱾ ᱛᱩᱞ ᱠᱮᱫᱟᱹᱧ ᱤᱧᱟᱜ ᱵᱟᱱᱟᱨ ᱛᱤ, ᱨᱮ᱾ ᱥᱩᱯᱨᱩᱛᱮ ᱠᱟᱹᱱᱟᱹᱧ ᱱᱚᱣᱟ ᱡᱤᱭᱚᱱ᱾ ᱤᱧ ᱨᱮᱱ ᱤᱥᱚᱨ, ᱤᱧ ᱨᱮᱱ ᱜᱚᱲᱚᱭᱤᱡ, ᱟᱢᱟᱜ ᱠᱟᱛᱷᱟ ᱜᱮ ᱤᱧᱟᱜ ᱟᱥᱟ᱾ ᱤᱧ ᱨᱮᱱ ᱤᱥᱚᱨ, ᱤᱧ ᱨᱮᱱ ᱜᱚᱲᱚᱭᱤᱡ, ᱟᱢᱟᱜ ᱠᱟᱛᱷᱟ ᱜᱮ ᱤᱧᱟᱜ ᱟᱥᱟ᱾ ᱠᱟᱲᱟᱝ ᱧᱩᱛ ᱨᱮᱦᱚᱸ ᱢᱟᱨᱥᱟᱞᱟᱹᱧ ᱢᱮ, ᱠᱟᱲᱟᱝ ᱧᱩᱛ ᱨᱮᱦᱚᱸ ᱢᱟᱨᱥᱟᱞᱟᱹᱧ ᱢᱮ᱾ ᱟᱢᱟᱜ ᱜᱮ ᱥᱟᱦᱟᱨ ᱦᱩᱭᱩᱜ ᱛᱟᱢᱟ, ᱟᱢᱟᱜ ᱜᱮ ᱥᱟᱦᱟᱨ ᱦᱩᱭᱩᱜ ᱛᱟᱢᱟ᱾ ᱤᱥᱚᱨᱟᱜ ᱥᱚᱱᱚᱛ ᱢᱩᱞᱤᱞ ᱨᱮ ᱥᱩᱯᱨᱩᱛᱮ ᱠᱟᱹᱱᱟᱹᱧ ᱤᱧᱟᱜ ᱵᱚᱱ᱾ ᱤᱥᱚᱨᱟᱜ ᱥᱚᱱᱚᱛ ᱢᱩᱞᱤᱞ ᱨᱮ ᱥᱩᱯᱨᱩᱛᱮ ᱠᱟᱹᱱᱟᱹᱧ ᱱᱚᱣᱟ ᱡᱤᱭᱚᱱ᱾ ᱤᱧᱟᱜ ᱜᱚᱴᱟ ᱢᱚᱱ ᱚᱱᱛᱚᱨ ᱛᱮ, ᱤᱧᱟᱜ ᱜᱚᱴᱟ ᱢᱚᱱ ᱚᱱᱛᱚᱨ ᱛᱮ, ᱟᱢᱟᱜ ᱜᱮ ᱥᱟᱦᱟᱨ ᱦᱚᱨᱟ ᱥᱚᱱᱚᱛ ᱢᱩᱱᱫᱤᱞ ᱨᱮ᱾ ᱥᱩᱯᱨᱩᱛ ᱠᱟᱹᱱᱟᱹᱧ ᱤᱧᱟᱹᱜ ᱢᱚᱱ, ᱤᱥᱚᱨᱟᱜ ᱥᱚᱱᱚᱛ ᱢᱩᱱᱫᱤᱞ ᱨᱮ᱾ ᱥᱩᱯᱨᱩᱛ ᱠᱟᱹᱱᱟᱹᱧ ᱱᱚᱣᱟ ᱡᱤᱭᱚᱱ᱾ ᱟᱯᱮ ᱡᱚᱛᱚ ᱠᱚ ᱡᱤᱥᱩ ᱢᱟᱨᱟᱝ᱾ ᱤᱧ ᱫᱚ ᱯᱟᱥᱴᱚᱨ ᱡᱚᱱ ᱢᱩᱨᱢᱩ, ᱱᱚᱰᱮ ᱫᱩᱢᱠᱟ, ᱡᱷᱟᱲᱠᱷᱚᱸᱰ ᱠᱷᱚᱡ ᱟᱯᱮ ᱡᱚᱛᱚ ᱦᱚᱲᱤᱧ ᱟᱛᱟᱝ ᱫᱟᱨᱟᱢᱮᱫ ᱯᱮᱭᱟᱹᱧ ᱛᱮᱦᱮᱧᱟᱜ ᱥᱟᱱᱛᱷᱟᱞᱤ ᱚᱱᱞᱟᱭᱤᱱ ᱵᱟᱭᱵᱮᱞ ᱥᱴᱟᱰᱤ ᱨᱮ᱾ ᱟᱨ ᱤᱥᱚᱨᱟᱜ ᱫᱟᱭᱟ ᱟᱨ ᱫᱩᱞᱟᱹᱲ ᱟᱵᱚ ᱥᱟᱶᱛᱮ ᱛᱟᱦᱮᱸ ᱠᱟᱱᱟ, ᱚᱱᱟ ᱤᱭᱟᱹᱛᱮ ᱛᱮᱦᱮᱧᱟᱜ ᱫᱤᱱ ᱦᱚᱸ ᱟᱵᱚ ᱫᱚᱵᱚᱱ ᱧᱮᱞ ᱫᱟᱲᱮ ᱠᱟᱣᱫᱟ᱾ ᱮᱱᱛᱮ ᱤᱥᱚᱨ ᱫᱚ ᱟᱭᱟᱜ ᱫᱩᱞᱟᱹᱲ ᱡᱟᱣ ᱦᱤᱞᱳᱜ ᱜᱮ ᱟᱡ ᱨᱮᱱ ᱜᱤᱫᱽᱨᱟᱹ ᱠᱚ ᱞᱟᱹᱜᱤᱫ, ᱚᱠᱚᱭ ᱟᱵᱚ ᱫᱚ ᱩᱱᱤ ᱨᱮᱱ ᱯᱨᱚᱡᱟ ᱠᱟᱱᱟ ᱵᱚᱱ, ᱩᱱᱤ ᱨᱮᱵᱚᱱ ᱯᱟᱹᱛᱭᱟᱹᱣ ᱠᱟᱱᱟ, ᱩᱱᱤ ᱜᱚᱲᱚ ᱟᱵᱚᱱ ᱠᱟᱱᱟ ᱫᱤᱱᱟᱹᱢ ᱦᱤᱞᱳᱜ ᱨᱮᱭᱟᱜ ᱡᱤᱭᱚᱱ ᱡᱮᱢᱚᱱ ᱵᱚᱱ ᱠᱷᱮᱢᱟᱣ ᱫᱟᱲᱮᱭᱟᱜ᱾ ᱟᱨ ᱱᱚᱣᱟ ᱢᱚᱡᱽ ᱚᱠᱛᱮ ᱠᱟᱱᱟ ᱡᱮ ᱦᱳᱯ ᱯᱷᱚᱨ ᱥᱟᱱᱛᱷᱟᱞ ᱪᱮᱱᱮᱞ ᱦᱚᱛᱮ ᱛᱮ ᱜᱚᱴᱟ ᱫᱤᱥᱚᱢ ᱨᱮᱱ, ᱵᱷᱟᱨᱚᱛ, ᱱᱮᱯᱟᱞ, ᱵᱟᱝᱞᱟᱫᱮᱥ, ᱜᱚᱴᱟ ᱫᱤᱥᱚᱢ ᱠᱷᱚᱡ ᱟᱵᱚ ᱵᱚᱱ ᱡᱚᱲᱟᱜ ᱠᱟᱱᱟ ᱟᱨ ᱤᱥᱚᱨᱟᱜ ᱵᱷᱚᱨ ᱱᱚᱰᱮ ᱵᱚᱱ ᱧᱟᱢ ᱮᱫᱟ᱾ ᱪᱮᱫ ᱞᱮᱠᱟᱛᱮ ᱢᱟᱥᱤᱦᱤ ᱡᱤᱭᱚᱱ ᱨᱮ, ᱪᱮᱫ ᱞᱮᱠᱟᱛᱮ ᱡᱤᱣᱤ ᱛᱮᱭᱟᱜ ᱡᱤᱭᱚᱱ ᱨᱮ ᱟᱵᱚ ᱛᱟᱲᱟᱢ ᱦᱩᱭᱩᱜ ᱛᱟᱵᱚᱱᱟ, ᱚᱱᱟ ᱞᱟᱹᱜᱤᱫ ᱫᱤᱱᱟᱹᱢ ᱦᱤᱞᱳᱜ ᱪᱮᱫ ᱞᱮᱠᱟ ᱡᱟᱣ 2 ᱫᱤᱱ ᱛᱟᱭᱚᱢ ᱥᱮ 3 ᱫᱤᱱ ᱛᱟᱭᱚᱢ ᱱᱚᱣᱟ ᱵᱟᱭᱵᱮᱞ ᱥᱴᱟᱰᱤ ᱦᱩᱭᱩᱜ ᱠᱟᱱᱟ, ᱢᱚᱝᱜᱚᱞᱵᱟᱨ ᱦᱤᱞᱳᱜ ᱟᱨ ᱥᱩᱠᱩᱞᱵᱟᱨ ᱦᱤᱞᱳᱜ ᱡᱟᱣ ᱜᱮᱵᱚᱱ ᱟᱸᱡᱚᱢᱮᱫ ᱠᱟᱱᱟ᱾ ᱟᱫᱚ ᱫᱮᱞᱟ ᱡᱚᱛᱚ ᱠᱷᱚᱡ ᱞᱟᱦᱟᱨᱮ ᱡᱚᱛᱚ ᱦᱚᱲ ᱵᱚᱱ ᱠᱚᱭ ᱡᱚᱝ ᱨᱮᱵᱚᱱ ᱪᱟᱞᱟᱜᱼᱟ ᱟᱨ ᱤᱥᱚᱨ ᱵᱚᱱ ᱱᱮᱦᱚᱨᱮᱭᱟ ᱡᱮᱢᱚᱱ ᱟᱭᱟᱜ ᱠᱟᱛᱷᱟ ᱠᱚ ᱦᱚᱛᱮ ᱛᱮ ᱩᱱᱤᱭᱮ ᱵᱷᱚᱨᱮ ᱮᱢᱟ ᱵᱚᱱ᱾ ᱫᱮᱞᱟ ᱵᱚᱱ ᱠᱚᱭ ᱡᱚᱝᱟ᱾ ᱥᱟᱱᱟᱢ ᱫᱟᱲᱮᱭᱟᱱᱤᱡ ᱪᱚᱴ ᱥᱮᱨᱢᱟ ᱨᱮ ᱢᱮᱱᱟᱢ ᱥᱤᱥᱤᱨᱡᱟᱹᱣ ᱤᱥᱚᱨ ᱵᱟᱵᱟ, ᱟᱢ ᱞᱮ ᱥᱟᱨᱦᱟᱣ ᱮᱢᱮ ᱠᱟᱱᱟ ᱯᱨᱚᱵᱷᱩ, ᱮᱱᱛᱮ ᱛᱮᱦᱮᱧᱟᱜ ᱫᱤᱱ ᱟᱢ ᱜᱮ ᱮᱢ ᱟᱠᱟᱣᱟᱫ ᱞᱮᱭᱟᱢ ᱟᱨᱮᱢ ᱜᱚᱲᱚ ᱟᱠᱟᱫ ᱞᱮᱭᱟ ᱯᱨᱚᱵᱷᱩ, ᱡᱮ ᱦᱳᱯ ᱯᱷᱚᱨ ᱥᱟᱱᱛᱷᱟᱞ ᱱᱚᱣᱟ ᱪᱮᱱᱮᱞ ᱨᱮ ᱚᱱᱞᱟᱭᱤᱱ ᱵᱟᱭᱵᱮᱞ ᱥᱴᱟᱰᱤ ᱨᱮ ᱥᱮᱞᱮᱫᱚᱜ ᱞᱟᱹᱜᱤᱫ᱾ ᱯᱨᱚᱵᱷᱩ, ᱱᱚᱣᱟ ᱫᱚ ᱟᱢᱟᱜ ᱫᱟᱭᱟ ᱟᱨ ᱫᱩᱞᱟᱹᱲ ᱜᱮ ᱠᱟᱱᱟ, ᱚᱠᱟᱴᱟᱜ ᱛᱮ ᱯᱨᱚᱵᱷᱩ ᱟᱞᱮ ᱫᱚ ᱛᱮᱦᱮᱧᱟᱜ ᱫᱤᱱ, ᱛᱮᱦᱮᱧᱟᱜ ᱚᱠᱛᱮ ᱟᱨ ᱵᱤᱥᱮᱥ ᱠᱟᱭᱛᱮ ᱟᱢᱟᱜ ᱡᱤᱣᱮᱫ ᱠᱟᱛᱷᱟ ᱟᱸᱡᱚᱢ ᱞᱟᱹᱜᱤᱫ ᱟᱢ ᱜᱮ ᱯᱨᱚᱵᱷᱩ ᱜᱚᱲᱚ ᱟᱠᱟᱫ ᱞᱮᱭᱟᱢ᱾ ᱯᱨᱚᱵᱷᱩ, ᱱᱚᱣᱟ ᱠᱚ ᱠᱟᱛᱷᱟ ᱟᱸᱡᱚᱢ ᱨᱮ, ᱥᱴᱟᱰᱤ ᱨᱮ ᱟᱢ ᱜᱮ ᱜᱚᱲᱚ ᱟᱞᱮ ᱢᱮ᱾ ᱵᱩᱡᱷᱟᱹᱣ ᱨᱮ ᱯᱨᱚᱵᱷᱩ, ᱟᱢ ᱜᱮ ᱟᱢᱟᱜ ᱡᱤᱣᱤ ᱦᱚᱛᱮ ᱛᱮ ᱟᱹᱭᱩᱨ ᱞᱮ ᱢᱮ᱾ ᱟᱨ ᱯᱨᱚᱵᱷᱩ, ᱟᱢᱟᱜ ᱡᱤᱣᱮᱫ ᱠᱟᱛᱷᱟ ᱢᱚᱱᱮ ᱚᱱᱛᱚᱨ ᱨᱮ ᱟᱛᱟᱝ ᱛᱮ ᱟᱞᱮᱭᱟᱜ ᱡᱤᱭᱚᱱ ᱨᱮ ᱯᱨᱚᱵᱷᱩ ᱟᱨᱦᱚᱸ ᱢᱟᱨᱥᱟᱞ ᱨᱮᱭᱟᱜ ᱰᱟᱦᱟᱨ ᱨᱮᱞᱮ ᱛᱟᱲᱟᱢ ᱤᱫᱤ ᱫᱟᱲᱮᱭᱟᱜ, ᱚᱱᱟ ᱞᱟᱹᱜᱤᱫ ᱛᱮ ᱯᱨᱚᱵᱷᱩ ᱟᱢ ᱴᱷᱮᱡ ᱠᱷᱚᱡ ᱜᱚᱲᱚ ᱞᱮ ᱠᱷᱚᱡᱚᱜ ᱠᱟᱱᱟ᱾ ᱯᱨᱚᱵᱷᱩ, ᱚᱠᱟ ᱠᱚ ᱟᱞᱮ ᱠᱚᱣᱟᱜ ᱡᱤᱭᱚᱱ ᱨᱮ ᱟᱢ ᱵᱷᱚᱨᱟᱱᱟᱜ ᱡᱤᱱᱤᱥ ᱮᱢ ᱪᱤᱠᱟᱹᱣ ᱟᱠᱟᱫ, ᱚᱱᱟ ᱞᱟᱹᱜᱤᱫ ᱛᱮ ᱥᱟᱨᱦᱟᱣ ᱢᱮ ᱠᱟᱱᱟ ᱞᱮ ᱯᱨᱚᱵᱷᱩ᱾ ᱟᱨ ᱞᱮ ᱠᱷᱚᱡᱚᱜ ᱠᱟᱱᱟ ᱯᱨᱚᱵᱷᱩ, ᱫᱤᱱᱟᱹᱢ ᱦᱤᱞᱳᱜ ᱜᱮ ᱟᱢᱟᱜ ᱢᱟᱭᱟᱢ ᱨᱮᱭᱟᱜ ᱫᱟᱲᱮ, ᱯᱨᱚᱵᱷᱩ, ᱟᱢᱟᱜ ᱥᱮᱨᱢᱟ ᱨᱮᱭᱟᱜ ᱨᱟᱹᱥᱠᱟᱹ ᱫᱤᱱᱟᱹᱢ ᱦᱤᱞᱳᱜ ᱡᱮᱢᱚᱱ ᱞᱮ ᱟᱴᱠᱟᱨ ᱧᱟᱢ᱾ ᱯᱨᱚᱵᱷᱩ, ᱫᱮ ᱛᱤᱦᱤᱧ ᱦᱚᱸ ᱜᱚᱲᱚ ᱟᱞᱮ ᱢᱮ, ᱡᱮᱢᱚᱱ ᱟᱢᱟᱜ ᱠᱟᱛᱷᱟ ᱠᱚ ᱦᱚᱛᱮ ᱛᱮ ᱡᱚᱛᱚ ᱦᱚᱲ ᱩᱥᱠᱩᱨ ᱞᱮ ᱧᱟᱢ ᱫᱟᱲᱮᱭᱟᱜ᱾ ᱱᱤᱭᱟᱹ ᱦᱩᱰᱤᱧ ᱠᱚᱭ ᱟᱞᱮ ᱞᱮ ᱠᱚᱭ ᱠᱟᱱᱟ ᱟᱞᱮ ᱨᱮᱱ ᱵᱟᱵᱟᱧᱪᱟᱣᱤᱡ ᱯᱨᱚᱵᱷᱩ ᱡᱤᱥᱩ ᱢᱟᱹᱥᱤ ᱧᱩᱛᱩᱢ ᱛᱮ, ᱟᱢᱮᱱ᱾ ᱟᱫᱚ ᱫᱮᱞᱟ ᱛᱤᱦᱤᱧᱟᱜ ᱡᱤᱣᱮᱫ ᱠᱟᱛᱷᱟ ᱞᱟᱹᱜᱤᱫ ᱵᱚᱱ ᱯᱟᱲᱦᱟᱣᱟ ᱢᱟᱨᱠ ᱮ ᱚᱞ ᱠᱟᱜ ᱞᱮᱠᱟ ᱵᱷᱟᱜᱮ ᱥᱚᱢᱵᱟᱫ, ᱚᱱᱟ ᱨᱮᱭᱟᱜ ᱵᱟᱨ ᱦᱟᱹᱴᱤᱧ, ᱫᱚᱥᱟᱨ ᱦᱟᱹᱴᱤᱧ, ᱚᱱᱟ ᱨᱮᱭᱟᱜ ᱯᱟᱹᱦᱤᱞ ᱠᱟᱹᱞᱤ ᱠᱷᱚᱡ 12 ᱠᱟᱹᱞᱤ ᱦᱟᱹᱵᱤᱡ ᱵᱚᱱ ᱯᱟᱲᱦᱟᱣᱟ᱾ ᱢᱟᱨᱠ ᱮ ᱚᱞ ᱠᱟᱫ ᱵᱷᱟᱜᱮ ᱥᱚᱢᱵᱟᱫ, ᱚᱱᱟ ᱫᱚᱥᱟᱨ ᱦᱟᱹᱴᱤᱧ, ᱵᱟᱨ ᱦᱟᱹᱴᱤᱧ, ᱚᱱᱟ ᱯᱟᱹᱦᱤᱞ ᱠᱟᱹᱞᱤ ᱠᱷᱚᱡ 12 ᱠᱟᱹᱞᱤ ᱦᱟᱹᱵᱤᱡ᱾ ᱱᱚᱰᱮ ᱫᱚ ᱚᱞ ᱠᱟᱱᱟ, ᱢᱤᱫ ᱠᱟᱲᱜᱚᱡ ᱦᱚᱲᱮ ᱪᱮᱫ ᱞᱮᱠᱟᱛᱮ ᱵᱩᱜᱤᱜ ᱠᱟᱱᱟ, ᱚᱱᱟ ᱵᱟᱵᱚᱫ ᱛᱮ᱾ ᱟᱫᱚᱧ ᱯᱟᱲᱦᱟᱣᱮᱫ ᱛᱟᱵᱚᱱᱟ, ᱟᱯᱮ ᱫᱚ ᱟᱯᱮᱭᱟᱜ ᱵᱟᱭᱵᱮᱞ ᱠᱚᱨᱮ ᱯᱮ ᱧᱮᱞ ᱫᱟᱲᱮᱭᱟᱜᱼᱟ᱾ ᱱᱚᱰᱮ ᱱᱚᱝᱠᱟ ᱚᱞ ᱠᱟᱱᱟ, ᱛᱷᱚᱲᱟ ᱫᱤᱱ ᱛᱟᱭᱚᱢ ᱛᱮ ᱡᱤᱥᱩ ᱫᱚ ᱟᱨᱦᱚᱸ ᱠᱟᱯᱷᱟᱨᱱᱟᱦᱩᱢ ᱛᱮᱭᱮ ᱨᱩᱣᱟᱹᱲᱮᱱ ᱠᱷᱟᱱ, ᱠᱟᱛᱷᱟ ᱪᱟᱣ ᱢᱟᱨᱟᱣᱮᱱᱟ ᱡᱮ ᱩᱱᱤ ᱫᱚ ᱚᱲᱟᱜ ᱨᱮᱜᱮ ᱢᱮᱱᱟᱭᱟ ᱢᱮᱱᱛᱮ᱾ ᱟᱫᱚ ᱦᱚᱲ ᱠᱚᱫᱚ ᱱᱩᱱᱟᱹᱜ ᱥᱟᱸᱜᱮ ᱠᱚ ᱡᱟᱨᱣᱟᱭᱮᱱᱟ ᱡᱮ ᱵᱟᱠᱚ ᱥᱟᱦᱟᱵ ᱞᱮᱱᱟ᱾ ᱫᱩᱣᱟᱹᱨ ᱴᱷᱮᱱ ᱦᱚᱸ ᱡᱟᱭᱜᱟ ᱵᱟᱝ ᱛᱟᱦᱮᱸ ᱠᱟᱱᱟ᱾ ᱩᱱᱤ ᱫᱚ ᱤᱥᱥᱚᱨᱟᱜ ᱠᱟᱛᱷᱟᱭ ᱯᱨᱚᱪᱟᱨ ᱠᱚ ᱠᱟᱱ ᱛᱟᱦᱮᱸ ᱠᱟᱱ ᱚᱠᱛᱮ ᱨᱮ, ᱯᱩᱱ ᱦᱚᱲ ᱛᱮ ᱜᱚᱜ ᱟᱠᱟᱫᱮ ᱢᱤᱫᱴᱮᱱ ᱢᱤᱫ ᱠᱟᱬᱜᱚᱡ ᱦᱚᱲ ᱫᱚ ᱩᱱᱤ ᱴᱷᱮᱱ ᱠᱚ ᱟᱹᱜᱩ ᱠᱮᱫᱮᱭᱟ᱾ ᱟᱫᱚ ᱜᱟᱫᱮᱞ ᱦᱚᱲ ᱠᱚ ᱤᱭᱟᱹᱛᱮ ᱩᱱᱤ ᱥᱟᱢᱟᱝ ᱨᱮ ᱵᱟᱠᱚ ᱟᱹᱜᱩ ᱥᱩᱨ ᱫᱟᱲᱮᱭᱟᱫᱮ ᱛᱮ, ᱡᱤᱥᱩᱭᱮ ᱛᱟᱦᱮᱸ ᱠᱟᱱ ᱴᱷᱮᱱᱟᱜ ᱪᱟᱞ ᱠᱚ ᱪᱚᱴᱟᱜ ᱯᱷᱟᱸᱠ ᱠᱮᱫᱟ ᱟᱨ ᱚᱱᱟ ᱯᱟᱨᱠᱚᱢ ᱠᱚ ᱯᱷᱮᱰ ᱠᱮᱫᱟ, ᱚᱱᱮ ᱚᱠᱟᱨᱮ ᱢᱤᱫ ᱠᱟᱬᱜᱚᱡ ᱦᱚᱲᱮ ᱜᱤᱛᱤᱡ ᱟᱠᱟᱱ ᱛᱟᱦᱮᱸ ᱠᱟᱱ᱾ ᱡᱤᱥᱩ ᱫᱚ ᱩᱱᱠᱩᱣᱟᱜ ᱯᱟᱹᱛᱭᱟᱹᱣ ᱧᱮᱞ ᱠᱟᱛᱮ ᱢᱤᱫ ᱠᱟᱬᱜᱚᱡ ᱦᱚᱲᱮ ᱢᱮᱛᱟᱫᱮᱭᱟ, "ᱵᱮᱴᱟ, ᱟᱢᱟᱜ ᱠᱟᱹᱭ ᱠᱚᱫᱚ ᱤᱠᱟᱹᱣᱟᱠᱟᱱ ᱛᱟᱢᱟ᱾" ᱚᱸᱰᱮ ᱠᱚ ᱫᱩᱲᱩᱵ ᱟᱠᱟᱱ ᱛᱟᱦᱮᱸ ᱠᱟᱱ ᱟᱫᱚᱢ ᱥᱚᱥᱛᱚᱨ ᱯᱚᱱᱰᱤᱛ ᱠᱚ ᱫᱚ ᱢᱚᱱᱮ ᱢᱚᱱᱮ ᱛᱮ ᱟᱠᱚ ᱨᱮᱠᱚ ᱠᱩᱞᱤᱭᱟᱱᱟ, "ᱪᱮᱫᱟᱜ ᱱᱩᱭ ᱦᱚᱲ ᱫᱚ ᱱᱚᱝᱠᱟᱭ ᱨᱚᱲ ᱮᱫᱟ? ᱱᱩᱭ ᱫᱚ ᱤᱥᱥᱚᱨᱮ ᱦᱮᱱᱚᱥᱛᱟᱭᱮᱫᱮ ᱠᱟᱱᱟ᱾ ᱠᱟᱹᱭ ᱫᱚ ᱤᱥᱥᱚᱨ ᱪᱷᱟᱰᱟ ᱚᱠᱚᱭ ᱦᱟᱞᱮᱭᱮ ᱤᱠᱟᱹ ᱫᱟᱲᱮᱭᱟᱜᱼᱟ?" ᱡᱤᱥᱩ ᱫᱚ ᱟᱭᱟᱜ ᱢᱚᱱᱮ ᱨᱮ ᱵᱟᱰᱟᱭ ᱜᱚᱫ ᱠᱮᱫᱟ ᱡᱮ ᱩᱱᱠᱩ ᱫᱚ ᱟᱠᱚᱣᱟᱜ ᱚᱱᱛᱚᱨ ᱨᱮ ᱱᱚᱝᱠᱟ ᱠᱚ ᱦᱩᱫᱤᱥᱮᱫ ᱠᱟᱱᱟ ᱢᱮᱱᱛᱮ᱾ ᱟᱫᱚᱭ ᱢᱮᱛᱟᱣᱟᱫ ᱠᱚᱣᱟ, "ᱪᱮᱫᱟᱜ ᱟᱯᱮᱭᱟᱜ ᱚᱱᱛᱚᱨ ᱨᱮ ᱱᱚᱝᱠᱟ ᱫᱚᱯᱮ ᱦᱩᱫᱤᱥ ᱮᱫᱟ? ᱢᱟ ᱞᱟᱹᱭ ᱯᱮ, ᱱᱚᱣᱟ ᱠᱤᱱ ᱢᱩᱫᱽ ᱠᱷᱚᱱ ᱚᱠᱟᱴᱟᱜ ᱟᱞᱜᱟᱣᱟ? ᱢᱤᱫ ᱠᱟᱬᱜᱚᱡ ᱦᱚᱲ ᱢᱮᱛᱟᱭ, 'ᱟᱢᱟᱜ ᱠᱟᱹᱭ ᱤᱠᱟᱹᱣᱟᱠᱟᱱ ᱛᱟᱢᱟ,' ᱥᱮ ᱢᱮᱛᱟᱭ, 'ᱵᱮᱨᱮᱫ ᱢᱮ ᱟᱨ ᱟᱢᱟᱜ ᱯᱟᱨᱠᱚᱢ ᱛᱮᱣᱮᱧ ᱠᱟᱛᱮ ᱛᱟᱲᱟᱢ ᱢᱮ'?" ᱟᱫᱚ ᱡᱮᱢᱚᱱ ᱯᱮ ᱵᱟᱰᱟᱭ, ᱢᱟᱱᱣᱟ ᱦᱚᱯᱚᱱ ᱫᱚ ᱫᱷᱟᱹᱨᱛᱤ ᱨᱮ ᱠᱟᱹᱭ ᱤᱠᱟᱹᱭ ᱨᱮᱭᱟᱜ ᱟᱹᱭᱫᱟᱹᱨᱤ ᱢᱮᱱᱟᱜ ᱛᱟᱭᱟ ᱢᱮᱱᱛᱮ᱾ ᱩᱱᱨᱮ ᱢᱤᱫ ᱠᱟᱬᱜᱚᱡ ᱦᱚᱲᱮ ᱢᱮᱛᱟᱫᱮᱭᱟ, "ᱤᱧᱤᱧ ᱢᱮᱛᱟᱢ ᱠᱟᱱᱟ, ᱢᱟ ᱵᱮᱨᱮᱫ ᱢᱮ ᱟᱨ ᱟᱢᱟᱜ ᱯᱟᱨᱠᱚᱢ ᱛᱮᱣᱮᱧ ᱠᱟᱛᱮ ᱟᱢᱟᱜ ᱚᱲᱟᱜ ᱛᱮ ᱪᱟᱞᱟᱜ ᱢᱮ᱾" ᱩᱱᱤ ᱫᱚ ᱤᱱᱟᱹ ᱜᱷᱩᱲᱤ ᱨᱮᱜᱮᱭᱮ ᱵᱮᱨᱮᱫ ᱮᱱᱟ ᱟᱨ ᱯᱟᱨᱠᱚᱢ ᱛᱮᱣᱮᱧ ᱜᱚᱫ ᱠᱟᱛᱮ ᱥᱟᱱᱟᱢ ᱦᱚᱲ ᱠᱚ ᱥᱟᱢᱟᱝ ᱠᱷᱚᱱᱮ ᱩᱰᱩᱠ ᱪᱟᱞᱟᱣᱮᱱᱟ᱾ ᱱᱚᱣᱟ ᱧᱮᱞᱛᱮ ᱥᱟᱱᱟᱢ ᱦᱚᱲ ᱠᱚ ᱛᱷᱟᱠ ᱠᱮᱱᱟ ᱟᱨ ᱱᱚᱣᱟ ᱢᱮᱱ ᱠᱟᱛᱮ ᱤᱥᱥᱚᱨ ᱠᱚ ᱢᱟᱦᱤᱢᱟᱣᱟᱫᱮᱭᱟ᱾ ᱟᱵᱚ ᱫᱚ ᱛᱤᱥ ᱦᱚᱸ ᱱᱚᱝᱠᱟ ᱫᱚ ᱵᱟᱵᱚᱱ ᱧᱮᱞ ᱟᱠᱟᱣᱟᱱᱟ᱾ ᱤᱥᱥᱚᱨᱟᱜ ᱠᱟᱛᱷᱟ ᱨᱮ ᱱᱚᱣᱟ ᱜᱷᱚᱴᱱᱟ ᱨᱮ ᱢᱤᱫ ᱠᱟᱬᱜᱚᱡ ᱦᱚᱲ ᱪᱤᱠᱟᱛᱮ ᱵᱩᱜᱤᱜ ᱠᱟᱱᱟ, ᱚᱱᱟ ᱵᱟᱵᱚᱛ ᱛᱮ ᱚᱞ ᱠᱟᱱᱟ᱾ ᱢᱮᱱᱠᱷᱟᱱ ᱛᱷᱚᱲᱟ ᱜᱟᱱ ᱢᱟᱨᱠᱮ ᱚᱞ ᱠᱟᱫ ᱵᱷᱟᱜᱮ ᱥᱚᱢᱵᱟᱫ ᱨᱮ ᱪᱮᱫ ᱞᱮᱠᱟᱛᱮ ᱡᱤᱥᱩ ᱟᱭᱟᱜ ᱥᱮᱣᱟᱭᱮ ᱟᱨ ᱮᱦᱚᱵ ᱠᱮᱫ, ᱚᱱᱟ ᱵᱟᱵᱚᱛ ᱛᱮ ᱟᱸᱡᱚᱢ ᱠᱟᱛᱮ ᱱᱚᱰᱮᱱᱟᱜ ᱜᱷᱚᱴᱱᱟ ᱵᱟᱵᱚᱛ ᱛᱮᱵᱚᱱ ᱟᱸᱡᱚᱢᱟ ᱟᱨ ᱵᱚᱱ ᱯᱟᱲᱦᱟᱣᱟ᱾ ᱡᱩᱫᱤ ᱵᱚᱱ ᱧᱮᱞ ᱞᱮᱠᱷᱟᱡ, ᱯᱟᱹᱦᱤᱞ ᱦᱟᱹᱴᱤᱧ ᱨᱮ ᱡᱤᱥᱩ ᱫᱚ ᱪᱮᱫ ᱮ ᱪᱤᱠᱟᱭᱮᱫᱟ? ᱡᱚᱛᱚ ᱦᱚᱲ ᱠᱚ ᱥᱟᱢᱟᱝ ᱨᱮ ᱡᱤᱥᱩ ᱫᱚ ᱟᱭᱟᱜ ᱵᱷᱟᱜᱮ ᱥᱚᱢᱵᱟᱫ, ᱥᱮᱨᱢᱟ ᱨᱟᱡᱽ ᱨᱮᱱᱟᱜ ᱠᱟᱛᱷᱟ ᱯᱨᱚᱪᱟᱨ ᱞᱟᱹᱜᱤᱫ ᱡᱚᱛᱚ ᱦᱚᱲ ᱥᱟᱢᱟᱝ ᱨᱮ ᱥᱟᱨᱵᱚᱡᱚᱱᱤᱠ ᱞᱮᱠᱟᱛᱮ ᱩᱱᱤ ᱫᱚ ᱯᱨᱚᱪᱟᱨ ᱮ ᱮᱦᱚᱵ ᱠᱮᱫᱟ ᱯᱟᱹᱦᱤᱞ ᱦᱟᱹᱴᱤᱧ ᱨᱮ᱾ ᱟᱨ ᱤᱱᱟᱹ ᱠᱟᱛᱮ ᱱᱚᱣᱟ ᱫᱚ ᱠᱟᱯᱷᱟᱨᱱᱟᱦᱩᱢ ᱨᱮᱜᱮ ᱯᱨᱚᱪᱟᱨ ᱫᱚ ᱮᱦᱚᱵ ᱮᱱᱟ᱾ ᱤᱥᱚᱨᱟᱜ ᱨᱟᱡᱽ ᱵᱟᱵᱚᱛ ᱛᱮ ᱩᱱᱤ ᱫᱚ ᱯᱨᱚᱪᱟᱨ ᱠᱮᱫᱟᱭ ᱟᱨ ᱚᱱᱟ ᱱᱟᱜᱽᱨᱟᱦᱟ ᱨᱮᱱ ᱟᱭᱢᱟ ᱦᱚᱲ ᱠᱚ ᱵᱩᱜᱤ ᱦᱚᱸᱠᱚ ᱵᱩᱜᱤᱭᱮᱱᱟ᱾ ᱯᱟᱹᱦᱤᱞ ᱦᱟᱹᱴᱤᱧ ᱨᱮᱭᱟᱜ ᱡᱩᱫᱤ 32 ᱠᱟᱹᱞᱤ ᱵᱚᱱ ᱯᱟᱲᱦᱟᱣ ᱞᱮᱠᱷᱟᱱ, ᱚᱸᱰᱮ ᱚᱞ ᱠᱟᱱᱟ, ᱪᱮᱫ ᱞᱮᱠᱟ ᱛᱚ ᱡᱤᱥᱩ ᱫᱚ ᱟᱹᱰᱤ ᱵᱤᱡᱤ ᱦᱚᱲᱮ ᱛᱟᱦᱮᱸ ᱠᱟᱱᱟ, ᱟᱹᱰᱤ ᱵᱷᱤᱲ ᱩᱱᱤ ᱫᱚ ᱛᱟᱦᱮᱸ ᱠᱟᱱᱟ᱾ ᱚᱞ ᱠᱟᱱᱟ, ᱟᱹᱭᱩᱵ ᱮᱱ ᱠᱷᱟᱱ ᱵᱮᱨ ᱦᱟᱹᱥᱩᱲ ᱛᱟᱭᱚᱢ ᱥᱟᱱᱟᱢ ᱨᱩᱣᱟᱹ ᱠᱚ ᱟᱨ ᱵᱷᱩᱛ ᱡᱟᱯᱟᱲ ᱦᱚᱲ ᱩᱱᱤ ᱴᱷᱮᱱ ᱠᱚ ᱟᱹᱜᱩ ᱠᱮᱫ ᱠᱚᱣᱟ᱾ ᱟᱨ ᱜᱚᱴᱟ ᱱᱟᱜᱽᱨᱟᱦᱟ ᱨᱮᱱ ᱠᱚ ᱫᱚ ᱫᱩᱣᱟᱹᱨ ᱴᱷᱮᱱ ᱠᱚ ᱦᱮᱡ ᱡᱟᱨᱣᱟᱭᱮᱱᱟ᱾ ᱢᱮᱛᱟᱜ ᱢᱮ, ᱜᱚᱴᱟ ᱧᱤᱫᱟᱹ ᱡᱤᱥᱩ ᱩᱱᱠᱩᱭᱮ ᱵᱩᱜᱤᱭᱮᱫ ᱠᱚᱣᱟᱭ᱾ ᱩᱱᱟᱹᱜ ᱜᱮ ᱦᱟᱦᱟᱲᱟ ᱠᱟᱹᱢᱤ ᱡᱤᱥᱩ ᱫᱚ ᱚᱱᱟ ᱱᱟᱜᱽᱨᱟᱦᱟ ᱨᱮ ᱩᱫᱩᱜ ᱟᱫ ᱠᱚᱣᱟᱭ, ᱡᱮ ᱚᱱᱟ ᱱᱟᱜᱽᱨᱟᱦᱟ ᱨᱮᱱ ᱦᱚᱲ ᱫᱚ ᱵᱚᱞᱮ ᱛᱤᱨᱯᱤᱛ ᱜᱮ ᱵᱟᱠᱚ ᱛᱤᱨᱯᱤᱛᱚᱜ ᱠᱟᱱ ᱛᱟᱦᱮᱸ ᱠᱟᱱᱟ᱾ ᱟᱨ ᱚᱱᱟ ᱱᱟᱜᱽᱨᱟᱦᱟ ᱨᱮᱱ, ᱠᱟᱯᱷᱟᱨᱱᱟᱦᱩᱢ ᱱᱟᱜᱽᱨᱟᱦᱟ ᱨᱮᱱ ᱦᱚᱲ ᱫᱚ ᱦᱟᱦᱟᱲᱟ ᱠᱟᱹᱢᱤ ᱫᱚᱠᱚ ᱧᱮᱞᱮᱫ ᱠᱟᱱ ᱛᱟᱦᱮᱸ ᱜᱮᱭᱟ, ᱮᱱ ᱨᱮᱦᱚᱸ ᱩᱱᱠᱩᱣᱟᱜ ᱨᱮᱸᱜᱮᱡ ᱫᱚ ᱟᱨᱦᱚᱸ ᱡᱟᱹᱥᱛᱤ ᱤᱫᱤᱜ ᱠᱟᱱ ᱛᱟᱦᱮᱱᱟ, ᱵᱟᱠᱚ ᱛᱤᱨᱯᱤᱛᱚᱜ ᱠᱟᱱ ᱛᱟᱦᱮᱱᱟ᱾ ᱟᱨ ᱡᱩᱫᱤ ᱵᱚᱱ ᱧᱮᱞ ᱞᱮᱠᱷᱟᱡ, ᱟᱵᱚᱣᱟᱜ ᱯᱚᱨᱤᱥᱛᱷᱤᱛᱤ ᱨᱮ, ᱛᱮᱦᱮᱧᱟᱜ ᱡᱩᱜᱽ ᱨᱮ, ᱴᱷᱤᱠ ᱚᱱᱠᱟ ᱜᱮ ᱟᱫᱚᱢ ᱡᱚᱠᱷᱮᱡ ᱫᱚ ᱟᱹᱭᱠᱟᱹᱜᱼᱟ ᱡᱮ ᱢᱤᱫ ᱦᱚᱲᱮ ᱡᱩᱛ ᱞᱮᱱ ᱠᱷᱟᱡ, ᱡᱟᱦᱟᱱᱟᱜ ᱞᱟᱹᱴᱩ ᱥᱚᱵᱷᱟ ᱦᱩᱭᱱᱟ, ᱚᱸᱰᱮ ᱯᱟᱥᱮᱡ ᱛᱷᱚᱲᱟ ᱜᱟᱱ ᱦᱚᱲ ᱠᱚ ᱵᱩᱜᱤ ᱞᱮᱱ ᱠᱷᱟᱡ, ᱟᱨ ᱪᱤᱠᱟᱛᱮ ᱟᱨ ᱡᱟᱹᱥᱛᱤ ᱧᱚᱜ ᱦᱟᱦᱟᱲᱟ ᱠᱟᱹᱢᱤ ᱦᱩᱭ ᱞᱮᱱ ᱠᱷᱟᱡ ᱟᱹᱰᱤ ᱵᱷᱟᱜᱮ ᱦᱩᱭ ᱠᱚᱜᱼᱟ᱾ ᱵᱚᱞᱮ, ᱦᱟᱦᱟᱲᱟ ᱠᱟᱹᱢᱤ ᱫᱚᱠᱚ ᱧᱮᱞᱮᱫ ᱠᱟᱱ ᱜᱮᱭᱟ, ᱮᱱ ᱨᱮᱦᱚᱸ ᱚᱱᱟ ᱠᱷᱚᱡ ᱫᱚ ᱛᱤᱥ ᱨᱮᱜᱮ ᱵᱟᱠᱚ ᱛᱨᱤᱯᱛᱚᱜ ᱠᱟᱱᱟ, ᱵᱟᱠᱚ ᱵᱤᱜ ᱠᱟᱱᱟ᱾ ᱱᱚᱰᱮ ᱡᱩᱫᱤ ᱵᱚᱱ ᱧᱮᱞ ᱞᱮᱠᱷᱟᱡ, ᱚᱞ ᱠᱟᱱᱟ, ᱯᱟᱹᱦᱤᱞ ᱦᱟᱹᱴᱤᱧ, ᱢᱟᱨᱠᱮ ᱚᱞ ᱠᱟᱜ ᱵᱷᱟᱜᱮ ᱥᱚᱢᱵᱟᱫ ᱯᱟᱹᱦᱤᱞ ᱦᱟᱹᱴᱤᱧ, ᱚᱱᱟ ᱨᱮᱭᱟᱜ 38 ᱟᱨ 39 ᱠᱟᱹᱞᱤ ᱨᱮ, ᱢᱟᱨᱠᱩᱥ ᱯᱟᱹᱦᱤᱞ ᱦᱟᱹᱴᱤᱧ ᱨᱮᱭᱟᱜ 38 ᱟᱨ 39 ᱠᱟᱹᱞᱤ ᱨᱮ, ᱩᱱᱤ ᱫᱚᱭ ᱨᱚᱲ ᱨᱩᱣᱟᱹᱲ ᱠᱮᱫᱟ, "ᱫᱮᱞᱟ, ᱟᱵᱚ ᱫᱚ ᱮᱴᱟᱜ ᱥᱮᱡ ᱵᱚᱱ ᱪᱟᱞᱟᱜᱼᱟ, ᱟᱰᱮ ᱯᱟᱥᱮ ᱟᱹᱛᱩ ᱟᱨ ᱱᱟᱜᱽᱨᱟᱦᱟ ᱛᱮ, ᱡᱮᱢᱚᱱ ᱤᱧ ᱫᱚ ᱚᱱᱟ ᱠᱚᱨᱮ ᱦᱚᱸᱧ ᱯᱨᱚᱪᱟᱨ᱾ ᱮᱱᱛᱮ ᱱᱚᱣᱟ ᱞᱟᱹᱜᱤᱫ ᱜᱮ ᱤᱧ ᱫᱚᱧ ᱦᱮᱡ ᱟᱠᱟᱱᱟ᱾" ᱟᱫᱚ ᱜᱚᱴᱟ ᱜᱟᱹᱞᱤᱞ ᱨᱮ ᱥᱮᱱ ᱠᱟᱛᱮ ᱩᱱᱤ ᱫᱚ ᱩᱱᱠᱩᱣᱟᱜ ᱥᱤᱱᱟᱜᱚᱜᱽ ᱠᱚᱨᱮᱭᱮ ᱯᱨᱚᱪᱟᱨ ᱠᱮᱫᱟ ᱟᱨ ᱵᱷᱩᱛ ᱠᱚᱭᱮ ᱩᱰᱩᱠ ᱜᱤᱰᱤ ᱠᱮᱫ ᱠᱚᱣᱟ᱾ ᱪᱮᱫ ᱵᱟᱲᱟᱭᱚᱜ ᱠᱟᱱᱟ? ᱠᱟᱯᱷᱟᱨᱱᱟᱦᱩᱢ ᱨᱮᱱ ᱦᱚᱲ, ᱚᱱᱟ ᱱᱟᱜᱽᱨᱟᱦᱟ ᱨᱮᱱ ᱦᱚᱲ, ᱦᱟᱦᱟᱲᱟ ᱠᱟᱹᱢᱤ ᱠᱷᱚᱱ ᱵᱟᱠᱚ ᱛᱤᱨᱤᱯᱛ ᱞᱮᱱᱟ᱾ ᱟᱨ ᱡᱤᱥᱩ ᱪᱮᱫ ᱪᱤᱠᱟᱭᱮᱫᱟᱭ? ᱢᱮᱱᱫᱟᱭ, "ᱫᱮᱞᱟ, ᱟᱵᱚ ᱫᱚ ᱮᱴᱟᱜ ᱥᱮᱫ ᱵᱚᱱ ᱪᱟᱞᱟᱜᱼᱟ᱾" ᱡᱤᱥᱩ ᱫᱚ ᱪᱮᱫ ᱠᱩᱨᱩᱢᱩᱴᱩᱭᱮᱫᱟᱭ? ᱦᱟᱦᱟᱲᱟ ᱠᱟᱹᱢᱤ ᱠᱷᱚᱱ ᱩᱱᱤ ᱫᱚ ᱯᱷᱟᱨᱟᱠᱚᱜ ᱠᱟᱱᱟᱭ᱾ ᱢᱮᱛᱟᱜ ᱢᱮ, ᱡᱤᱥᱩ ᱫᱚ ᱚᱠᱟᱴᱟᱜ ᱦᱟᱦᱟᱲᱟ ᱠᱟᱹᱢᱤᱭᱮ ᱠᱟᱹᱢᱤ ᱠᱟᱱ ᱛᱟᱦᱮᱱᱟ, ᱚᱱᱟ ᱟᱨᱦᱚᱸ ᱡᱟᱹᱥᱛᱤ ᱧᱚᱜ ᱠᱟᱹᱢᱤ ᱠᱮᱭᱟᱭ, ᱢᱮᱱᱠᱷᱟᱱ ᱚᱱᱠᱟ ᱟᱹᱭᱠᱟᱹᱜ ᱠᱟᱱᱟ ᱩᱱᱤ ᱫᱚ ᱵᱟᱧᱪᱟᱜ ᱥᱟᱱᱟᱭᱮᱫᱮ ᱠᱟᱱᱟ, ᱡᱮ ᱡᱮᱢᱚᱱ ᱤᱧ ᱫᱚ ᱩᱱᱟᱹᱜ ᱡᱟᱹᱥᱛᱤ ᱫᱚ ᱦᱟᱦᱟᱲᱟ ᱠᱟᱹᱢᱤ ᱵᱟᱝ ᱥᱚᱫᱚᱨ ᱦᱩᱭᱩᱜ ᱛᱤᱧ᱾ ᱚᱱᱠᱟ ᱞᱮᱠᱟᱛᱮ ᱩᱱᱤ ᱫᱚ ᱚᱸᱰᱮ ᱠᱷᱚᱡ ᱚᱪᱚᱜᱚᱜ ᱞᱟᱹᱜᱤᱫ ᱠᱩᱨᱩᱢᱩᱴᱩᱭᱮᱫᱟᱭ᱾ ᱟᱨ ᱤᱥᱚᱨᱟᱜ ᱠᱟᱛᱷᱟ ᱢᱮᱱᱫᱟᱭ, ᱜᱟᱹᱞᱤᱞ ᱛᱮ ᱪᱟᱞᱟᱣᱮᱱᱟ ᱟᱨ ᱤᱥᱚᱨᱟᱜ ᱨᱟᱡᱽ ᱵᱟᱵᱚᱫ ᱛᱮ ᱯᱨᱚᱪᱟᱨᱮ ᱞᱟᱜᱟᱣᱮᱱᱟ᱾ ᱩᱱ ᱚᱠᱛᱮ ᱨᱮᱜᱮ ᱡᱤᱥᱩ ᱫᱚᱭ ᱠᱟᱯᱷᱟᱨᱱᱟᱦᱩᱢ ᱨᱮ ᱢᱤᱫᱴᱮᱡ ᱚᱲᱟᱜ ᱨᱮᱭ ᱥᱮᱴᱮᱨᱮᱱᱟ᱾ ᱤᱱᱟᱹ ᱵᱟᱫᱽ ᱜᱮ ᱡᱤᱥᱩ ᱫᱚ ᱠᱟᱯᱷᱟᱨᱱᱟᱦᱩᱢ ᱨᱮ ᱢᱤᱫᱴᱮᱡ ᱚᱲᱟᱜ ᱨᱮᱭ ᱥᱮᱴᱮᱨᱮᱱᱟ᱾ ᱟᱨ ᱪᱮᱫ ᱞᱮᱠᱟ ᱵᱚᱱ ᱟᱸᱡᱚᱢ ᱠᱮᱫᱟ, ᱱᱚᱣᱟ ᱠᱟᱯᱷᱟᱨᱱᱟᱦᱩᱢ ᱱᱟᱜᱽᱨᱟᱦᱟ ᱨᱮᱱ ᱦᱚᱲ, ᱱᱚᱣᱟ ᱱᱟᱜᱽᱨᱟᱦᱟ ᱫᱚ ᱡᱤᱥᱩ ᱞᱟᱹᱜᱤᱫ ᱫᱚ ᱟᱹᱰᱤ ᱠᱷᱟᱥ ᱡᱟᱭᱜᱟ ᱛᱟᱦᱮᱸ ᱠᱟᱱᱟ᱾ ᱪᱮᱫᱟᱜ? ᱮᱱᱛᱮ ᱡᱤᱥᱩ ᱫᱚ ᱟᱭᱟᱜ ᱢᱤᱱᱤᱥᱴᱨᱤ, ᱟᱭᱟᱜ ᱚᱠᱟᱴᱟᱜ ᱥᱮᱵᱚᱠᱟᱭ ᱠᱟᱱ ᱛᱟᱭᱟ, ᱚᱱᱟ ᱫᱚ ᱦᱚᱲ ᱠᱚ ᱥᱟᱢᱟᱝ ᱨᱮ, ᱯᱟᱵᱽᱞᱤᱠᱞᱤ, ᱥᱟᱨᱵᱚᱡᱚᱱᱤᱠ ᱞᱮᱠᱟᱛᱮ ᱱᱚᱣᱟ ᱡᱟᱭᱜᱟ ᱨᱮᱜᱮ ᱦᱟᱦᱟᱲᱟ ᱠᱟᱹᱢᱤ ᱩᱫᱩᱜ ᱠᱟᱛᱮ ᱥᱚᱫᱚᱨᱟᱜ ᱠᱚᱣᱟᱭ ᱡᱮ ᱤᱥᱥᱚᱨ ᱫᱚ ᱪᱮᱫ ᱪᱮᱫ ᱠᱚ ᱪᱤᱠᱟ ᱫᱟᱲᱮᱭᱟᱜᱼᱟ᱾ ᱦᱟᱦᱟᱲᱟ ᱠᱟᱹᱢᱤ ᱦᱚᱛᱮᱛᱮ ᱡᱤᱥᱩ ᱫᱚ ᱟᱡ ᱜᱮ ᱥᱚᱫᱚᱨ ᱚᱪᱚᱭᱮᱱᱟᱭ᱾ ᱟᱨ ᱮᱠᱮᱱ ᱤᱱᱟᱹ ᱢᱚᱛᱚ ᱫᱚ ᱵᱟᱝ, ᱢᱮᱱᱠᱷᱟᱱ ᱱᱚᱰᱮ ᱟᱹᱰᱤ ᱫᱟᱲᱮ ᱥᱮᱞᱮᱫ ᱡᱤᱥᱩ ᱫᱚ ᱥᱮᱨᱢᱟ ᱨᱟᱡᱽ ᱵᱟᱵᱚᱫ ᱛᱮ ᱟᱭᱟᱜ ᱚᱠᱟᱴᱟᱜ ᱥᱟᱸᱫᱮᱥ ᱛᱟᱦᱮᱸ ᱠᱟᱱᱟ, ᱚᱱᱟᱭᱮ ᱯᱨᱚᱪᱟᱨ ᱞᱮᱫᱟ᱾ ᱚᱱᱟ ᱤᱭᱟᱹᱛᱮ ᱱᱚᱣᱟ ᱡᱟᱭᱜᱟ ᱫᱚ ᱡᱤᱥᱩ ᱞᱟᱹᱜᱤᱫ ᱫᱚ ᱟᱹᱰᱤ ᱫᱟᱢᱟᱱᱟᱜ, ᱟᱹᱰᱤ ᱢᱚᱡᱽ ᱡᱟᱭᱜᱟ ᱛᱟᱦᱮᱸ ᱠᱟᱱ ᱛᱟᱭᱟ᱾ ᱡᱤᱥᱩ ᱫᱚ ᱱᱚᱣᱟ ᱡᱟᱭᱜᱟ ᱨᱮᱜᱮ ᱢᱟᱹᱥᱤ ᱠᱟᱱᱟᱭ ᱢᱮᱱᱛᱮ, ᱢᱤᱫᱴᱮᱡ ᱢᱟᱹᱥᱤᱦᱟ ᱠᱟᱱᱟᱭ, ᱚᱱᱟ ᱢᱮᱱᱛᱮ ᱟᱡ ᱮ ᱵᱟᱰᱟᱭ ᱦᱚᱪᱚ ᱞᱮᱱᱟ᱾ ᱚᱱᱟ ᱤᱭᱟᱹᱛᱮ ᱱᱚᱣᱟ ᱡᱟᱭᱜᱟ ᱫᱚ ᱠᱩᱥᱤᱭᱟᱜ ᱠᱟᱱ ᱛᱟᱦᱮᱱᱟ ᱟᱨ ᱡᱟᱣᱜᱮ ᱦᱮᱡ ᱵᱟᱲᱟᱜ ᱠᱟᱱ ᱛᱟᱦᱮᱱᱟ᱾ ᱢᱮᱱᱠᱷᱟᱱ ᱱᱚᱣᱟ ᱱᱟᱜᱽᱨᱟᱦᱟ ᱨᱮ ᱢᱤᱫᱴᱮᱡ ᱟᱹᱰᱤ ᱢᱟᱨᱟᱝ ᱥᱚᱢᱚᱥᱭᱟ ᱛᱟᱦᱮᱸ ᱠᱟᱱᱟ, ᱢᱤᱫᱴᱮᱡ ᱟᱹᱰᱤ ᱢᱟᱨᱟᱝ ᱢᱩᱥᱠᱤᱞᱟᱜ ᱛᱟᱦᱮᱸ ᱠᱟᱱᱟ᱾ ᱱᱚᱰᱮᱱ ᱠᱚ ᱦᱚᱲ ᱫᱚ ᱮᱠᱮᱱ ᱦᱟᱦᱟᱲᱟ ᱠᱟᱹᱢᱤ ᱧᱮᱞ ᱥᱟᱱᱟᱭᱮᱫ ᱠᱚ ᱠᱟᱱ ᱛᱟᱦᱮᱸ ᱠᱟᱱᱟ, ᱢᱮᱱᱠᱷᱟᱱ ᱵᱟᱧᱪᱟᱣ ᱨᱮᱭᱟᱜ ᱚᱠᱟᱴᱟᱜ ᱩᱯᱟᱹᱭ ᱯᱨᱚᱵᱷᱩ ᱡᱤᱥᱩ ᱢᱟᱹᱥᱤ ᱩᱱᱠᱩ ᱥᱟᱢᱟᱝ ᱨᱮ ᱥᱚᱫᱚᱨᱮ ᱞᱟᱹᱜᱤᱫ ᱠᱩᱨᱩᱢᱩᱴᱩᱭᱮᱫ ᱠᱟᱱ ᱛᱟᱦᱮᱱᱟ, ᱚᱱᱟ ᱵᱟᱧᱪᱟᱣ ᱫᱚ ᱧᱟᱢ ᱞᱟᱹᱜᱤᱫ ᱛᱮ ᱱᱚᱣᱟ ᱱᱟᱜᱽᱨᱟᱦᱟ ᱨᱮᱱ ᱦᱚᱲ ᱫᱚ ᱵᱟᱠᱚ ᱨᱮᱵᱮᱱᱚᱜ ᱠᱟᱱ ᱛᱟᱦᱮᱱᱟ᱾ ᱵᱟᱧᱪᱟᱣ ᱞᱟᱹᱜᱤᱫ ᱛᱮ ᱩᱱᱠᱩ ᱴᱷᱮᱱ ᱨᱮᱸᱜᱮᱡ ᱫᱚ ᱵᱟᱝ ᱛᱟᱦᱮᱸ ᱠᱟᱱᱟ, ᱢᱮᱱᱠᱷᱟᱱ ᱮᱠᱮᱱ ᱦᱟᱦᱟᱲᱟ ᱠᱟᱹᱢᱤ ᱞᱟᱹᱜᱤᱫ ᱮᱠᱮᱱ ᱩᱱᱠᱩ ᱴᱷᱮᱱ ᱨᱮᱸᱜᱮᱡ ᱛᱟᱦᱮᱸ ᱠᱟᱱᱟ᱾ ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱛᱮᱦᱮᱧ ᱟᱫᱚᱢ ᱡᱚᱠᱷᱮᱡ ᱚᱱᱠᱟ ᱜᱤᱧ ᱟᱴᱠᱟᱨᱟ᱾ ᱱᱤᱛ ᱢᱟ ᱞᱚᱠᱰᱟᱣᱩᱱ ᱠᱟᱱᱟ, ᱢᱮᱱᱠᱷᱟᱱ ᱞᱚᱠᱰᱟᱣᱩᱱ ᱞᱟᱦᱟᱨᱮ ᱛᱤᱨᱮ ᱜᱤᱨᱡᱟᱹ ᱥᱮ ᱥᱟᱵᱷᱟ ᱮᱢᱟᱱ ᱠᱚ ᱠᱷᱩᱞᱟᱹᱢ ᱠᱷᱩᱞᱟ ᱦᱩᱭᱩᱜ ᱠᱟᱱ ᱛᱟᱦᱮᱱᱟ, ᱩᱱ ᱡᱚᱠᱷᱮᱡ, ᱟᱫᱚᱢ ᱡᱚᱠᱷᱮᱡ ᱤᱧ ᱫᱚ ᱚᱱᱠᱟ ᱜᱤᱧ ᱦᱩᱫᱤᱥᱟ ᱡᱮ ᱦᱚᱲ ᱫᱚ ᱵᱟᱧᱪᱟᱣ ᱞᱟᱹᱜᱤᱫ ᱛᱮᱫᱚ ᱩᱱᱟᱹᱜ ᱫᱚ ᱵᱟᱠᱚ ᱡᱟᱨᱣᱟᱜᱼᱟ, ᱢᱮᱱᱠᱷᱟᱱ ᱢᱤᱫᱴᱮᱡ ᱪᱟᱸᱜᱟᱭ ᱥᱟᱵᱷᱟ ᱞᱟᱹᱜᱤᱫ ᱟᱹᱰᱤ ᱡᱟᱹᱥᱛᱤ ᱠᱚ ᱡᱟᱨᱣᱟᱜᱼᱟ᱾ ᱟᱨ ᱮᱠᱮᱱ ᱪᱟᱸᱜᱟᱭ ᱦᱩᱭ ᱠᱟᱛᱮ ᱨᱮᱦᱚᱸ, ᱦᱟᱦᱟᱲᱟ ᱠᱟᱹᱢᱤ ᱦᱩᱭ ᱠᱟᱛᱮ ᱨᱮᱦᱚᱸ ᱵᱟᱠᱚ ᱵᱤᱜᱼᱟ᱾ ᱩᱱᱠᱩᱣᱟᱜ ᱨᱮᱸᱜᱮᱡ ᱫᱚ ᱡᱟᱹᱥᱛᱤ ᱤᱫᱤᱜᱼᱟ᱾ ᱟᱨ ᱚᱱᱠᱟ ᱞᱮᱠᱟᱛᱮ ᱮᱠᱮᱱ ᱡᱤᱥᱩ ᱥᱚᱢᱚᱭ ᱨᱮ ᱚᱱᱠᱟ ᱫᱚ ᱵᱟᱝ ᱦᱩᱭ ᱞᱮᱱᱟ, ᱢᱮᱱᱠᱷᱟᱱ ᱛᱤᱦᱤᱧ ᱦᱚᱸ ᱚᱱᱟ ᱟᱴᱠᱟᱨ ᱫᱚᱵᱚᱱ ᱟᱹᱭᱠᱟᱹᱣ ᱫᱟᱲᱮᱭᱟᱜᱼᱟ᱾ ᱵᱟᱧᱪᱟᱣ, ᱚᱠᱟᱴᱟᱜ ᱫᱚ ᱡᱤᱥᱩᱣᱟᱜ ᱡᱚᱛᱚ ᱠᱷᱚᱡ ᱢᱟᱨᱟᱝ ᱠᱟᱹᱢᱤ ᱛᱟᱦᱮᱸ ᱠᱟᱱᱟ, ᱡᱚᱛᱚ ᱠᱷᱚᱡ ᱵᱤᱥᱮᱥ ᱠᱟᱹᱢᱤ ᱛᱟᱦᱮᱸ ᱠᱟᱱᱟ, ᱚᱱᱟ ᱠᱟᱹᱢᱤ ᱱᱚᱰᱮ ᱵᱚᱱ ᱧᱮᱞ ᱫᱟᱲᱮᱭᱟᱜᱼᱟ ᱡᱮ ᱡᱤᱥᱩᱭᱮ ᱥᱚᱫᱚᱨᱮ ᱢᱮᱱᱮᱫ ᱠᱟᱱᱟ, ᱢᱮᱱᱠᱷᱟᱱ ᱠᱟᱯᱷᱟᱨᱱᱟᱦᱩᱢ ᱨᱮᱱ ᱦᱚᱲ ᱫᱚ ᱚᱱᱟ ᱞᱟᱹᱜᱤᱫ ᱛᱮ ᱨᱮᱸᱜᱮᱡ ᱫᱚ ᱵᱟᱹᱱᱩᱜ ᱛᱟᱠᱚᱣᱟ᱾ ᱟᱨ ᱚᱱᱟ ᱤᱭᱟᱹᱛᱮ ᱡᱩᱫᱤ ᱵᱚᱱ ᱯᱟᱲᱦᱟᱣ ᱞᱮᱠᱷᱟᱡ, ᱱᱚᱣᱟ ᱠᱟᱨᱚᱱ ᱛᱮᱜᱮ ᱮᱱᱛᱮ ᱚᱸᱰᱮᱱ ᱠᱚ ᱦᱚᱲ ᱫᱚ ᱮᱠᱮᱱ ᱦᱟᱦᱟᱲᱟ ᱠᱟᱹᱢᱤ ᱠᱚ ᱧᱮᱞ ᱥᱟᱱᱟᱭᱮᱫ ᱠᱚᱣᱟ, ᱢᱮᱱᱠᱷᱟᱱ ᱵᱟᱧᱪᱟᱣ ᱟᱛᱟᱝ ᱞᱟᱹᱜᱤᱫ ᱵᱟᱝ ᱥᱟᱱᱟᱭᱮᱫ ᱠᱚᱣᱟ᱾ ᱚᱱᱟ ᱤᱭᱟᱹᱛᱮ ᱡᱤᱥᱩ ᱫᱚ ᱱᱚᱣᱟ ᱱᱟᱜᱽᱨᱟᱦᱟ ᱫᱚ ᱥᱟᱯ ᱞᱮᱫᱟᱭ, ᱥᱨᱟᱯ ᱞᱮᱫᱟᱭ᱾ ᱟᱨ ᱚᱱᱟ ᱤᱭᱟᱹᱛᱮ ᱡᱩᱫᱤ ᱵᱚᱱ ᱧᱮᱞ ᱞᱮᱠᱷᱟᱡ, ᱞᱩᱠ ᱮ ᱚᱞ ᱠᱟᱫ ᱵᱷᱟᱜᱮ ᱥᱚᱢᱵᱟᱫ, ᱚᱱᱟ 10 ᱦᱟᱹᱴᱤᱧ ᱨᱮᱭᱟᱜ 13 ᱠᱟᱹᱞᱤ ᱠᱷᱚᱡ 15 ᱠᱟᱹᱞᱤ ᱦᱟᱹᱵᱤᱡ ᱱᱚᱰᱮ ᱱᱚᱝᱠᱟ ᱚᱞ ᱠᱟᱱᱟ, ᱟᱢ ᱨᱮᱫᱚ ᱦᱟᱭ, ᱦᱟᱭ, ᱮ ᱠᱚᱨᱟᱡᱤᱱ, ᱟᱢ ᱨᱮᱫᱚ ᱦᱟᱭ, ᱦᱟᱭ, ᱮ ᱵᱮᱛᱥᱮᱫᱟ, ᱮᱱᱛᱮ ᱟᱵᱮᱱ ᱨᱮ ᱦᱩᱭᱩᱜ ᱠᱟᱱ ᱦᱟᱦᱟᱲᱟᱣᱟᱜ ᱠᱚ ᱫᱚ ᱛᱤᱨᱚ ᱟᱨ ᱥᱤᱫᱚᱱ ᱨᱮᱱ ᱠᱚ ᱛᱟᱞᱟᱨᱮ ᱦᱩᱭ ᱞᱮᱱᱠᱷᱟᱱ, ᱯᱟᱹᱦᱤᱞ ᱨᱮᱜᱮ ᱩᱱᱠᱩ ᱫᱚ ᱵᱚᱨᱟ ᱠᱤᱪᱨᱤᱡ ᱦᱚᱨᱚᱜ ᱠᱟᱛᱮ ᱟᱨ ᱛᱚᱨᱚᱡ ᱨᱮ ᱫᱩᱲᱩᱵ ᱠᱟᱛᱮ ᱢᱚᱱ ᱠᱚ ᱟᱹᱪᱩᱨ ᱠᱮᱛᱟ ᱠᱚᱣᱟ ᱦᱚᱛᱮᱡ᱾ ᱮᱱᱦᱚᱸ ᱵᱤᱪᱟᱹᱨ ᱦᱤᱞᱳᱜ ᱨᱮ ᱟᱵᱮᱱ ᱨᱮᱱ ᱠᱚ ᱠᱷᱚᱱ ᱫᱚ ᱵᱤᱪᱠᱚᱢ ᱛᱤᱨᱚ ᱟᱨ ᱥᱤᱫᱚᱱ ᱨᱮᱱ ᱠᱚ ᱞᱟᱹᱜᱤᱫ ᱜᱮ ᱫᱟᱭᱟ ᱩᱫᱩᱜᱚᱜᱼᱟ, ᱫᱟᱭᱟ ᱩᱫᱩᱜᱚᱜᱼᱟ᱾ ᱟᱨ ᱟᱢ, ᱮ ᱠᱟᱯᱷᱟᱨᱱᱟᱦᱩᱢ, ᱟᱸᱡᱚᱢ ᱛᱟᱵᱚᱱ ᱯᱮ, ᱟᱨ ᱟᱢ, ᱮ ᱠᱟᱯᱷᱟᱨᱱᱟᱦᱩᱢ, ᱪᱮᱫ ᱟᱢ ᱫᱚ ᱥᱮᱨᱢᱟ ᱦᱟᱹᱵᱤᱡ ᱩᱥᱩᱞ ᱚᱪᱚᱜ ᱮᱢ ᱢᱮᱱᱟᱣᱟᱱᱟ? ᱵᱟᱝᱟ, ᱟᱢ ᱫᱚ ᱢᱚᱨᱚᱱᱯᱩᱨᱤ ᱛᱮᱢ ᱧᱩᱨᱦᱟᱹᱜ ᱚᱪᱚᱜᱼᱟ, ᱢᱚᱨᱚᱱᱯᱩᱨᱤ ᱛᱮᱢ ᱧᱩᱨᱦᱟᱹᱜ ᱚᱪᱚᱜᱼᱟ᱾ ᱚᱱᱮ ᱚᱱᱠᱟ ᱥᱨᱟᱯ ᱡᱤᱥᱩᱭᱮ ᱚᱱᱟ ᱡᱟᱭᱜᱟ ᱵᱟᱵᱚᱫ ᱛᱮ ᱮᱢ ᱞᱮᱫᱟ᱾ ᱪᱮᱫᱟᱜ? ᱮᱱᱛᱮ ᱚᱸᱰᱮᱱ ᱠᱚ ᱦᱚᱲ ᱫᱚ ᱮᱠᱮᱱ ᱦᱟᱦᱟᱲᱟ ᱠᱟᱹᱢᱤ, ᱨᱩᱣᱟᱹ ᱠᱷᱚᱡ ᱵᱩᱜᱤ ᱚᱪᱚ ᱨᱮᱭᱟᱜ ᱟᱨ ᱟᱭᱢᱟ ᱞᱮᱠᱟᱱᱟᱜ ᱦᱟᱦᱟᱲᱟ ᱠᱟᱹᱢᱤ ᱨᱮ ᱮᱠᱮᱱ ᱚᱱᱟ ᱨᱮᱭᱟᱜ ᱨᱮᱸᱜᱮᱡ ᱛᱟᱦᱮᱸ ᱠᱟᱱ ᱛᱟᱠᱚᱣᱟ, ᱢᱮᱱᱠᱷᱟᱱ ᱠᱟᱹᱭ ᱠᱷᱚᱡ ᱵᱟᱧᱪᱟᱜ ᱨᱮᱭᱟᱜ ᱚᱠᱟᱴᱟᱜ ᱫᱚ ᱡᱤᱥᱩ ᱚᱠᱟᱴᱟᱜ ᱞᱟᱹᱜᱤᱫ ᱛᱮ ᱦᱮᱡ ᱞᱮᱱᱟ, ᱚᱱᱟ ᱞᱟᱹᱜᱤᱫ ᱛᱮᱫᱚ ᱵᱟᱠᱚ ᱨᱮᱸᱜᱮᱡᱚᱜ ᱠᱟᱱ ᱛᱟᱦᱮᱸ ᱠᱟᱱᱟ᱾ ᱤᱥᱚᱨᱟᱜ ᱠᱟᱛᱷᱟ ᱨᱮ ᱟᱞᱚ ᱵᱚᱱ ᱦᱤᱲᱤᱧ ᱢᱟ᱾ ᱞᱩᱠᱮ ᱚᱞ ᱠᱟᱫ ᱵᱷᱟᱜᱮ ᱥᱚᱢᱵᱟᱫ, ᱚᱱᱟ 12 ᱦᱟᱹᱴᱤᱧ ᱨᱮᱭᱟᱜ 48 ᱠᱟᱹᱞᱤ ᱨᱮ, ᱞᱩᱠᱟ 2 ᱚᱫᱷᱭᱟᱭ, ᱚᱱᱟ ᱨᱮᱭᱟᱜ 48 ᱠᱟᱹᱞᱤ ᱨᱮ ᱱᱚᱝᱠᱟ ᱚᱞ ᱠᱟᱱᱟ, ᱢᱮᱱᱠᱷᱟᱱ ᱩᱱᱤ ᱚᱠᱚᱭ ᱟᱡ ᱨᱮᱱ ᱠᱤᱥᱟᱹᱬᱟᱜ ᱢᱮᱱ ᱡᱚᱝ ᱵᱤᱱ ᱵᱟᱰᱟᱭ ᱛᱮ ᱫᱟᱞ ᱚᱪᱚ ᱞᱮᱠᱮ ᱠᱟᱹᱢᱤ ᱡᱟᱦᱟᱱ ᱟᱠᱟᱫ ᱠᱷᱟᱱ, ᱩᱱᱤ ᱫᱚ ᱠᱚᱢ ᱜᱮᱭᱮ ᱫᱟᱞ ᱚᱪᱚᱜᱼᱟ᱾ ᱮᱱᱛᱮ ᱰᱷᱮᱨ ᱮᱢ ᱟᱠᱟᱣᱟᱫᱮ ᱦᱚᱲ ᱫᱚ ᱰᱷᱮᱨ ᱜᱮᱠᱚ ᱟᱹᱫᱟᱹᱭᱮᱭᱟ, ᱟᱨ ᱰᱷᱮᱨ ᱡᱤᱢᱟᱹᱣᱟᱠᱟᱣᱟᱫᱮ ᱦᱚᱲ ᱫᱚ ᱵᱟᱹᱲᱛᱤ ᱜᱮᱠᱚ ᱠᱚᱭᱮᱭᱟ᱾ ᱢᱮᱛᱟᱜ ᱢᱮ, ᱪᱮᱫ ᱢᱮᱱᱫᱟ ᱱᱚᱰᱮ? ᱡᱟᱦᱟᱸᱭ ᱜᱮ ᱡᱩᱫᱤ ᱤᱥᱥᱚᱨ ᱠᱷᱚᱱ ᱠᱚ ᱧᱟᱢ ᱟᱠᱟᱫᱟ, ᱤᱥᱥᱚᱨ ᱫᱚᱭ ᱩᱱᱠᱩ ᱴᱷᱮᱡ ᱠᱷᱚᱡ ᱩᱱᱟᱹᱜ ᱜᱮ ᱟᱥᱚᱜᱼᱟᱭ ᱟᱨ ᱩᱱᱠᱩᱭᱮ ᱵᱤᱪᱟᱹᱨ ᱠᱚᱣᱟᱭ᱾ ᱢᱮᱛᱟᱜ ᱢᱮ, ᱡᱩᱫᱤ ᱟᱵᱚ ᱟᱭᱢᱟ ᱦᱟᱦᱟᱲᱟ ᱡᱤᱱᱤᱥ, ᱦᱟᱦᱟᱲᱟ ᱠᱟᱹᱢᱤ ᱵᱚᱱ ᱟᱴᱠᱟᱨ ᱠᱟᱫᱟ ᱟᱵᱚᱣᱟᱜ ᱡᱤᱭᱚᱱ ᱨᱮ, ᱛᱚᱵᱮ ᱟᱵᱚ ᱥᱟᱶᱛᱮ ᱫᱚ ᱤᱥᱥᱚᱨ ᱫᱚ ᱵᱤᱪᱟᱹᱨ ᱫᱤᱱ ᱨᱮ ᱱᱚᱣᱟ ᱫᱚ ᱠᱩᱞᱤ ᱜᱮᱭᱟᱭ, ᱪᱮ ᱟᱢ ᱫᱚ ᱵᱟᱢ ᱵᱩᱜᱤ ᱞᱮᱱᱟ? ᱪᱮ ᱟᱢ ᱫᱚ ᱦᱟᱦᱟᱲᱟ ᱠᱟᱹᱢᱤ ᱠᱚ ᱵᱟᱢ ᱧᱮᱞ ᱞᱮᱫᱟ? ᱢᱮᱱᱠᱷᱟᱱ ᱚᱠᱚᱨ ᱟᱢ ᱫᱚ ᱪᱤᱠᱟᱛᱮ ᱵᱟᱧᱪᱟᱣ ᱫᱚ ᱵᱟᱢ ᱧᱟᱢ ᱞᱮᱫᱟ? ᱤᱥᱥᱚᱨ ᱫᱚ ᱱᱚᱰᱮ ᱟᱭᱢᱟ ᱦᱟᱦᱟᱲᱟ ᱠᱟᱹᱢᱤ ᱥᱚᱫᱚᱨ ᱞᱮᱫᱟ ᱠᱟᱯᱷᱟᱨᱱᱟᱦᱩᱢ ᱨᱮ᱾ ᱮᱱ ᱨᱮᱦᱚᱸ ᱱᱚᱰᱮᱱ ᱠᱚ ᱦᱚᱲ ᱵᱟᱧᱪᱟᱣ ᱞᱟᱹᱜᱤᱫ ᱵᱟᱠᱚ ᱨᱮᱸᱜᱮᱡᱚᱜ ᱠᱟᱱ ᱛᱟᱦᱮᱸ ᱠᱟᱱᱟ᱾ ᱱᱚᱣᱟ ᱤᱭᱟᱹᱛᱮ ᱯᱨᱚᱵᱷᱩ ᱫᱚ ᱪᱮᱫ ᱪᱤᱠᱟᱭᱮᱫᱟᱭ? ᱢᱤᱫ ᱫᱷᱟᱣ ᱟᱨ ᱢᱤᱫ ᱫᱷᱟᱣ ᱫᱚᱦᱲᱟ ᱛᱮ ᱱᱚᱣᱟ ᱱᱟᱜᱽᱨᱟᱦᱟ ᱨᱮ ᱦᱮᱡ ᱫᱚᱦᱲᱟᱭᱮᱱᱟ᱾ ᱚᱱᱟᱜᱮ ᱱᱚᱰᱮ ᱵᱚᱱ ᱯᱟᱲᱦᱟᱣ ᱧᱟᱢ ᱮᱫᱟ᱾ ᱟᱫᱚ ᱡᱤᱥᱩ ᱵᱟᱵᱚᱫ ᱛᱮ ᱢᱤᱫᱴᱮᱡ ᱡᱤᱱᱤᱥ ᱫᱚᱵᱚᱱ ᱵᱟᱰᱟᱭ ᱜᱮᱭᱟ, ᱡᱮ ᱤᱥᱥᱚᱨ ᱥᱮ ᱯᱨᱚᱵᱷᱩ ᱡᱤᱥᱩ ᱢᱟᱹᱥᱤ ᱫᱚ ᱜᱚᱴᱟ ᱡᱟᱭᱜᱟ ᱨᱮᱜᱮ ᱛᱟᱦᱮᱱᱟ᱾ ᱱᱚᱰᱮ ᱢᱤᱫᱴᱮᱡ ᱚᱲᱟᱜ ᱨᱮ ᱢᱮᱱᱟᱭᱟ᱾ ᱟᱨ ᱛᱤᱨᱮ ᱚᱲᱟᱜ ᱨᱮ ᱢᱮᱱᱟᱭ ᱠᱷᱟᱡ, ᱩᱱᱤ ᱫᱚ ᱪᱮᱫ ᱪᱤᱠᱟᱭᱮᱫᱟᱭ, ᱚᱱᱟ ᱵᱟᱵᱚᱫ ᱛᱮ ᱛᱷᱚᱲᱟ ᱵᱚᱱ ᱟᱸᱡᱚᱢᱟ᱾ ᱚᱭᱥᱮ ᱫᱚ ᱱᱚᱰᱮᱱᱟᱜ ᱚᱠᱟᱴᱟᱜ ᱯᱟᱹᱦᱤᱞ ᱠᱟᱹᱞᱤ ᱠᱷᱚᱡ 12 ᱠᱟᱹᱞᱤ ᱦᱟᱹᱵᱤᱡ ᱚᱠᱟᱴᱟᱜ ᱥᱴᱟᱰᱤ ᱦᱮᱱᱟᱜᱼᱟ, ᱚᱱᱟ ᱫᱚ ᱢᱤᱫ ᱫᱤᱱ ᱨᱮᱭᱟᱜ ᱥᱴᱟᱰᱤ ᱠᱟᱱᱟ, ᱢᱮᱱᱠᱷᱟᱱ ᱦᱩᱭ ᱫᱟᱲᱮᱭᱟᱜᱼᱟ ᱱᱚᱣᱟ ᱫᱚ ᱟᱹᱰᱤ ᱞᱟᱢᱵᱟ ᱥᱴᱟᱰᱤ ᱪᱟᱞᱟᱣ ᱫᱟᱲᱮᱭᱟᱜᱼᱟ᱾ ᱚᱱᱟ ᱤᱭᱟᱹᱛᱮ ᱱᱚᱣᱟ ᱫᱚ ᱤᱧ ᱦᱟᱹᱴᱤᱧ ᱠᱟᱫᱟ ᱟᱨ ᱛᱤᱦᱤᱧ ᱮᱠᱮᱱ ᱯᱟᱹᱦᱤᱞ ᱵᱷᱟᱜᱽ ᱱᱚᱰᱮ ᱵᱚᱱ ᱧᱮᱞᱟ᱾ ᱛᱤᱨᱮ ᱡᱤᱥᱩ ᱚᱲᱟᱜ ᱨᱮ ᱢᱮᱱᱟᱭᱟ, ᱟᱫᱚ ᱩᱱᱤ ᱫᱚ ᱪᱮᱫ ᱪᱤᱠᱟᱭᱮᱫᱟ? ᱛᱤᱨᱮ ᱡᱤᱥᱩ ᱟᱢᱮᱢ ᱦᱚᱦᱚᱣᱟᱭ ᱠᱟᱱᱟ ᱟᱢᱟᱜ ᱚᱲᱟᱜ ᱨᱮ, ᱛᱤᱨᱮ ᱟᱵᱚᱣᱟᱜ ᱚᱲᱟᱜ ᱨᱮ ᱡᱤᱥᱩ ᱢᱮᱱᱟᱭᱟ, ᱟᱫᱚ ᱩᱱᱤ ᱛᱟᱦᱮᱱ ᱨᱮ ᱚᱲᱟᱜ ᱨᱮ ᱪᱮᱫ ᱦᱩᱭᱩᱜ ᱡᱟᱹᱨᱩᱲ ᱠᱟᱱᱟ? ᱟᱫᱚ ᱚᱱᱟᱜᱮ ᱛᱤᱦᱤᱧ ᱫᱚ ᱱᱚᱰᱮ ᱵᱚᱱ ᱧᱮᱞᱟ᱾ ᱡᱤᱥᱩ ᱚᱲᱟᱜ ᱨᱮ ᱛᱟᱦᱮᱸ ᱠᱟᱱᱟ, ᱩᱱᱨᱮ ᱪᱮᱫ ᱪᱮᱫ ᱠᱚ ᱦᱩᱭᱮᱱᱟ? ᱢᱤᱫᱴᱮᱡ ᱠᱟᱛᱷᱟ ᱧᱮᱞ ᱠᱟᱛᱮ ᱚᱱᱟ ᱟᱫᱷᱟᱨ ᱛᱮᱜᱮ ᱞᱟᱦᱟ ᱥᱮᱫ ᱫᱚᱵᱚᱱ ᱧᱮᱞᱟ᱾ ᱡᱚᱦᱚᱱᱮ ᱚᱞ ᱠᱟᱫ ᱵᱷᱟᱜᱮ ᱥᱚᱢᱵᱟᱫ, ᱚᱱᱟ 12 ᱦᱟᱹᱴᱤᱧ ᱨᱮᱭᱟᱜ 32 ᱠᱟᱹᱞᱤ ᱨᱮ ᱱᱚᱝᱠᱟ ᱚᱞ ᱠᱟᱱᱟ, "ᱟᱨ ᱤᱧ ᱫᱚ ᱚᱛ ᱠᱷᱚᱱᱤᱧ ᱨᱟᱠᱟᱵ ᱩᱪᱩ ᱞᱮᱱ ᱨᱮ ᱥᱟᱱᱟᱢ ᱦᱚᱲ ᱤᱧ ᱴᱷᱮᱱᱤᱧ ᱚᱨ ᱨᱟᱠᱟᱵ ᱠᱚᱣᱟ᱾" ᱢᱮᱛᱟᱜ ᱢᱮ, ᱡᱤᱥᱩᱭ ᱢᱮᱱᱫᱟ, "ᱤᱧ ᱚᱠᱟ ᱴᱷᱮᱱ ᱤᱧ ᱛᱟᱦᱮᱱᱟ, ᱚᱸᱰᱮ ᱫᱚ ᱡᱚᱛᱚ ᱦᱚᱲᱤᱧ ᱚᱨ ᱫᱟᱲᱮ ᱠᱚᱣᱟ ᱟᱨ ᱤᱧ ᱵᱟᱧᱪᱟᱣ ᱫᱟᱲᱮ ᱠᱚᱣᱟ᱾" ᱛᱤᱨᱮᱧ ᱨᱟᱠᱟᱵ ᱩᱪᱩᱜᱼᱟ, ᱠᱨᱩᱥ ᱠᱟᱴ ᱨᱮ ᱩᱱᱤ ᱫᱚ ᱨᱟᱠᱟᱵ ᱩᱪᱩ ᱵᱟᱵᱚᱫ ᱛᱮ ᱜᱟᱞᱢᱟᱨᱟᱜ ᱠᱟᱱ ᱛᱟᱦᱮᱱᱟ᱾ ᱚᱸᱰᱮ ᱟᱭᱢᱟ ᱦᱚᱲᱤᱧ ᱚᱨ ᱫᱟᱲᱮ ᱠᱚᱣᱟ ᱟᱨᱤᱧ ᱚᱨ ᱠᱚᱣᱟ᱾ ᱤᱧ ᱴᱷᱮᱱᱤᱧ ᱚᱨ ᱨᱟᱠᱟᱵ ᱠᱚᱣᱟ, ᱢᱮᱛᱟᱜ ᱢᱮ, ᱤᱧᱤᱧ ᱵᱟᱧᱪᱟᱣ ᱠᱚᱣᱟ᱾ ᱟᱫᱚ ᱱᱚᱣᱟ ᱦᱩᱫᱤᱥ ᱠᱟᱛᱮ, ᱱᱚᱣᱟ ᱫᱷᱮᱭᱟᱱ ᱨᱮ ᱫᱚᱦᱚ ᱠᱟᱛᱮ, ᱫᱮᱞᱟ ᱵᱚᱱ ᱧᱮᱞᱟ, ᱛᱤᱨᱮ ᱡᱤᱥᱩ ᱱᱚᱣᱟ ᱚᱲᱟᱜ ᱨᱮ ᱢᱮᱱᱟᱭᱟ, ᱠᱟᱯᱷᱟᱨᱱᱟᱦᱩᱢ ᱨᱮᱭᱟᱜ ᱱᱚᱣᱟ ᱚᱲᱟᱜ ᱨᱮ ᱢᱮᱱᱟᱭᱟ, ᱪᱮᱫ ᱮ ᱪᱤᱠᱟᱭᱮᱫᱟ? ᱯᱟᱹᱦᱤᱞ ᱡᱤᱱᱤᱥ, ᱯᱟᱹᱦᱤᱞ ᱟᱨ ᱫᱚᱥᱟᱨ ᱠᱟᱹᱞᱤ ᱨᱮᱵᱚᱱ ᱯᱟᱲᱦᱟᱣ ᱞᱮᱠᱷᱟᱡ, ᱱᱚᱝᱠᱟ ᱵᱟᱰᱟᱭᱚᱜ ᱠᱟᱱᱟ ᱡᱮ ᱡᱤᱥᱩ ᱚᱠᱟᱴᱟᱜ ᱠᱟᱯᱷᱟᱨᱱᱟᱦᱩᱢ ᱨᱮ ᱚᱲᱟᱜ ᱨᱮ ᱢᱮᱱᱟᱭᱟ, ᱚᱱᱟ ᱚᱲᱟᱜ ᱨᱮ ᱡᱤᱥᱩ ᱠᱟᱱ ᱛᱟᱦᱮᱸ ᱠᱟᱱ ᱚᱠᱛᱮ ᱨᱮ ᱪᱮᱫ ᱪᱤᱠᱟᱹᱭᱮᱫ ᱠᱟᱱ ᱛᱟᱦᱮᱱᱟ? ᱜᱟᱫᱮᱞ ᱦᱚᱲ ᱫᱚ ᱛᱤᱨᱮ ᱠᱚ ᱡᱟᱨᱣᱟᱜᱼᱟ? ᱡᱟᱦᱟᱸ ᱴᱷᱮᱡ ᱜᱮ ᱜᱟᱫᱮᱞ ᱦᱚᱲ ᱫᱚ ᱛᱤᱨᱮ ᱠᱚ ᱡᱟᱨᱣᱟᱜᱼᱟ? ᱛᱤᱦᱤᱧᱟᱜ ᱡᱩᱜᱽ ᱨᱮᱵᱚᱱ ᱧᱮᱞ ᱞᱮᱠᱷᱟᱡ ᱫᱚᱵᱚᱱ ᱢᱮᱱ ᱫᱟᱲᱮᱭᱟᱜᱼᱟ, ᱡᱟᱦᱟᱸᱭ ᱯᱟᱥᱮ ᱱᱚᱣᱟ ᱫᱷᱟᱹᱨᱛᱤ ᱨᱮ ᱟᱹᱰᱤ ᱱᱟᱢᱤ ᱦᱚᱲ ᱠᱟᱱᱟᱭ, ᱯᱟᱥᱮ ᱦᱤᱨᱳ ᱠᱟᱱᱟᱭ, ᱥᱮ ᱢᱤᱫᱴᱮᱡ ᱟᱹᱰᱤ ᱢᱟᱨᱟᱝ ᱱᱮᱛᱟ ᱠᱟᱱᱟᱭ, ᱥᱮ ᱦᱩᱭ ᱫᱟᱲᱮᱭᱟᱜᱼᱟ ᱟᱵᱚᱨᱮᱱ ᱪᱤᱯ ᱢᱤᱱᱤᱥᱴᱟᱨ ᱦᱮᱡ ᱠᱟᱱᱟᱭ, ᱥᱮ ᱡᱟᱦᱟᱸᱭᱴᱟᱜ ᱚᱠᱚᱭ ᱫᱚ ᱟᱹᱰᱤ ᱯᱷᱮᱢᱟᱥ ᱦᱚᱲ ᱠᱟᱱᱟᱭ, ᱩᱱᱨᱮ ᱦᱚᱲ ᱫᱚ ᱟᱹᱰᱤ ᱢᱤᱫ ᱜᱷᱟᱹᱲᱤ ᱛᱮᱜᱮ ᱠᱚ ᱡᱟᱨᱣᱟᱜᱼᱟ᱾ ᱢᱮᱛᱟᱜ ᱢᱮ, ᱦᱚᱲ ᱫᱚ, ᱜᱟᱫᱮᱞ ᱦᱚᱲ ᱫᱚ ᱢᱤᱫ ᱜᱷᱟᱹᱲᱤ ᱛᱮᱠᱚ ᱚᱨᱚᱜᱼᱟ, ᱢᱤᱫ ᱜᱷᱟᱹᱲᱤ ᱛᱮ ᱚᱸᱰᱮ ᱠᱚ ᱥᱩᱨᱩᱜᱼᱟ᱾ ᱟᱫᱚ ᱡᱟᱦᱟᱸ ᱴᱷᱮᱡ ᱜᱟᱫᱮᱞ ᱦᱚᱲ ᱠᱚ ᱥᱟᱸᱜᱮ ᱞᱮᱱᱠᱷᱟᱡ, ᱡᱟᱨᱣᱟ ᱞᱮᱱᱠᱷᱟᱡ, ᱩᱱᱠᱩ ᱜᱟᱫᱮᱞ ᱦᱚᱲ ᱠᱚ ᱥᱟᱶᱛᱮ ᱟᱢ ᱪᱮᱫ ᱮᱢ ᱪᱤᱠᱟᱭᱮᱫᱟ, ᱚᱱᱟ ᱨᱮᱫᱚ ᱟᱢ ᱨᱮ ᱠᱟᱱᱟ᱾ ᱡᱤᱥᱩ ᱢᱟᱹᱥᱤ ᱱᱚᱰᱮ ᱢᱮᱱᱟᱭᱟ, ᱜᱟᱫᱮᱞ ᱦᱚᱲ ᱠᱚ ᱡᱟᱨᱣᱟ ᱟᱠᱟᱱᱟ, ᱟᱨ ᱡᱤᱥᱩ ᱢᱟᱹᱥᱤ ᱪᱮᱫ ᱪᱤᱠᱟᱭ ᱢᱮᱱ ᱫᱟᱲᱮᱭᱟᱜᱼᱟ, ᱚᱱᱟᱭ ᱪᱤᱠᱟ ᱫᱟᱲᱮᱭᱟᱜᱼᱟ᱾ ᱱᱚᱰᱮ ᱵᱚᱱ ᱧᱮᱞ ᱞᱮᱠᱷᱟᱡ, ᱱᱚᱣᱟ ᱚᱠᱛᱮ ᱡᱤᱥᱩ ᱟᱡ ᱟᱨ ᱟᱭᱟᱜ ᱥᱮᱣᱟ ᱩᱱᱤ ᱫᱚ ᱯᱷᱮᱢᱟᱥ ᱫᱟᱲᱮ ᱠᱮᱭᱟᱭ᱾ ᱟᱹᱰᱤ ᱢᱚᱡᱽ ᱚᱠᱛᱮ ᱛᱟᱦᱮᱸ ᱠᱟᱱ ᱛᱟᱭᱟ ᱡᱮ ᱩᱱᱤ ᱫᱚ ᱦᱟᱦᱟᱲᱟ ᱠᱟᱹᱢᱤ ᱠᱚ ᱩᱫᱩᱜ ᱠᱟᱛᱮ, ᱟᱭᱢᱟ ᱵᱩᱜᱤ ᱨᱮᱭᱟᱜ ᱠᱟᱹᱢᱤ ᱠᱟᱹᱢᱤ ᱠᱟᱛᱮ ᱩᱱᱤ ᱫᱚ ᱟᱭᱟᱜ ᱧᱩᱛᱩᱢᱮ ᱧᱟᱢ ᱠᱮᱭᱟᱭ, ᱟᱡ ᱮ ᱯᱷᱮᱢᱟᱥ ᱠᱚᱣᱟᱭ, ᱢᱮᱛᱟᱜ ᱢᱮ ᱟᱭᱟᱜ ᱥᱮᱣᱟ ᱮ ᱯᱷᱮᱢᱟᱥ ᱠᱮᱭᱟᱭ᱾ ᱡᱟᱦᱟᱱᱟᱜ ᱜᱮ ᱪᱮᱫ ᱢᱮᱱ ᱠᱮᱭᱟᱭ, ᱚᱱᱟ ᱫᱚ ᱪᱤᱠᱟ ᱫᱟᱲᱮ ᱠᱮ ᱜᱮᱭᱟᱭ᱾ ᱮᱱᱛᱮ ᱜᱟᱫᱮᱞ ᱦᱚᱲ ᱢᱟ ᱤᱱᱟᱹ ᱜᱮᱠᱚ ᱠᱷᱚᱡᱚᱜᱼᱟ᱾ ᱟᱨ ᱚᱱᱠᱟ ᱞᱮᱠᱟᱛᱮ ᱡᱤᱥᱩ ᱫᱚ ᱚᱱᱟᱜᱮ, ᱜᱟᱫᱮᱞ ᱦᱚᱲ ᱢᱟ ᱦᱟᱦᱟᱲᱟ ᱠᱟᱹᱢᱤ ᱜᱮ ᱧᱮᱞ ᱥᱟᱱᱟᱭᱮᱫ ᱠᱚᱣᱟ, ᱚᱱᱠᱟ ᱞᱮᱠᱟ ᱛᱮᱜᱮ ᱠᱚ ᱡᱟᱨᱣᱟ ᱟᱠᱟᱱᱟ᱾ ᱟᱨ ᱡᱤᱥᱩ ᱫᱚ ᱚᱱᱟᱜᱮ ᱩᱫᱩᱜ ᱠᱟᱛᱮ ᱟᱨᱦᱚᱸ ᱡᱟᱹᱥᱛᱤ ᱧᱩᱛᱩᱢᱮ ᱧᱟᱢ ᱠᱮᱭᱟ᱾ ᱢᱮᱱᱠᱷᱟᱱ ᱡᱤᱥᱩ ᱫᱚ ᱵᱟᱭ ᱚᱱᱠᱟ ᱞᱮᱫᱟ᱾ ᱢᱮᱱᱠᱷᱟᱱ ᱛᱤᱨᱮ ᱡᱤᱥᱩ ᱯᱨᱚᱪᱟᱨᱮᱫ ᱠᱟᱱ ᱛᱟᱦᱮᱸ ᱠᱟᱱᱟ, ᱟᱵᱚ ᱵᱚᱱ ᱢᱮᱱ ᱫᱟᱲᱮᱭᱟᱜᱼᱟ, ᱱᱚᱰᱮᱱ ᱠᱚ ᱦᱚᱲ ᱫᱚᱠᱚ ᱢᱤᱫ ᱜᱷᱟᱹᱲᱤ ᱯᱟᱥᱮᱡ ᱟᱹᱰᱤ ᱡᱟᱹᱥᱛᱤ ᱠᱚ ᱯᱟᱥᱮᱡ ᱠᱚ ᱩᱫᱟᱥ ᱱᱟ, ᱦᱟᱫᱚᱥ ᱱᱟ ᱠᱚ, ᱩᱥᱟᱹᱜ ᱱᱟ ᱠᱚ ᱡᱟᱹᱱᱤᱡ᱾ ᱪᱮᱫᱟᱜ? ᱮᱱᱛᱮ ᱡᱤᱥᱩ ᱫᱚᱠᱚ ᱵᱟᱰᱟᱭ ᱠᱟᱫᱮ ᱛᱟᱦᱮᱱᱟ, ᱱᱩᱭ ᱢᱟ ᱜᱚᱴᱟ ᱧᱤᱫᱟᱹ ᱦᱚᱲᱮ ᱵᱩᱜᱤ ᱞᱮᱫ ᱠᱚᱣᱟᱭ᱾ ᱦᱟᱱᱟ ᱫᱚᱢᱮ ᱦᱮᱡ ᱞᱮᱱᱟ, ᱟᱭᱢᱟ ᱦᱟᱦᱟᱲᱟ ᱠᱟᱹᱢᱤ ᱪᱤᱠᱟ ᱞᱮᱫᱟᱭ, ᱟᱨ ᱛᱤᱦᱤᱧ ᱫᱚ ᱪᱮᱫ ᱪᱤᱠᱟᱭᱮᱫᱟᱭ? ᱠᱷᱟᱹᱞᱤ ᱯᱨᱚᱪᱟᱨᱮᱫ ᱠᱟᱱᱟᱭ, ᱵᱟᱭ ᱵᱩᱜᱤᱭᱮᱫ ᱠᱚᱣᱟᱭ᱾ ᱪᱮᱫᱟᱜ ᱦᱟᱦᱟᱲᱟ ᱠᱟᱹᱢᱤ ᱵᱟᱭ ᱪᱤᱠᱟᱭᱮᱫᱟᱭ? ᱟᱭᱢᱟ ᱦᱚᱲ ᱯᱟᱥᱮ ᱵᱟᱠᱚ ᱠᱩᱥᱤ ᱞᱮᱱᱟ᱾ ᱯᱟᱥᱮ ᱠᱚ ᱢᱮᱱ ᱠᱮᱫᱟ, "ᱱᱩᱭ ᱦᱚᱲ ᱦᱟᱦᱟᱲᱟ ᱠᱟᱹᱢᱤ ᱵᱟᱹᱜᱤ ᱠᱟᱛᱮ ᱯᱨᱚᱪᱟᱨ ᱨᱮ ᱞᱟᱜᱟᱣ ᱟᱠᱟᱱᱟ, ᱱᱚᱣᱟ ᱫᱚ ᱵᱟᱝ ᱴᱷᱤᱠᱟ᱾" ᱯᱟᱥᱮ ᱚᱱᱠᱟ ᱠᱚ ᱢᱮᱱ ᱡᱚᱝ ᱠᱟᱱᱟ᱾ ᱮᱠᱮᱱ ᱡᱤᱥᱩ ᱥᱚᱢᱚᱭ ᱨᱮᱭᱟᱜ ᱱᱚᱣᱟ ᱥᱚᱢᱚᱥᱥᱟ ᱵᱟᱝ ᱛᱟᱦᱮᱸ ᱠᱟᱱᱟ᱾ ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱛᱤᱦᱤᱧᱟᱜ ᱡᱩᱜᱽ ᱨᱮᱦᱚᱸ ᱱᱚᱣᱟ ᱥᱚᱢᱚᱥᱥᱟ ᱫᱚ ᱢᱮᱱᱟᱜ ᱜᱮᱭᱟ᱾ ᱤᱥᱚᱨᱟᱜ ᱠᱟᱛᱷᱟ ᱯᱟᱥᱱᱟᱜ ᱠᱷᱟᱡ, ᱤᱥᱚᱨᱟᱜ ᱠᱟᱛᱷᱟ ᱨᱮᱭᱟᱜ ᱵᱟᱭᱵᱮᱞ ᱥᱴᱟᱰᱤ ᱦᱩᱭᱩᱜ ᱠᱷᱟᱡ, ᱛᱤᱱᱟᱹᱜ ᱦᱚᱲ ᱠᱚ ᱡᱟᱨᱣᱟᱜ ᱠᱟᱱᱟ᱾ ᱢᱮᱱᱠᱷᱟᱱ ᱡᱩᱫᱤ ᱦᱟᱦᱟᱲᱟ ᱠᱟᱹᱢᱤ, ᱡᱟᱦᱟᱸᱭ ᱡᱩᱫᱤ ᱨᱩᱣᱟᱹ ᱦᱟᱹᱥᱩ ᱠᱷᱚᱡ ᱵᱩᱜᱤᱜ ᱠᱟᱱ ᱠᱷᱟᱡ, ᱚᱱᱠᱟᱱᱟᱜ ᱡᱩᱫᱤ ᱢᱤᱴᱤᱝ ᱦᱩᱭᱩᱜ ᱠᱷᱟᱡ, ᱛᱤᱱᱟᱹᱜ ᱦᱚᱲ ᱠᱚ ᱡᱟᱨᱣᱟᱜᱼᱟ? ᱱᱚᱣᱟ ᱫᱷᱟᱹᱨᱛᱤ ᱨᱮ ᱟᱭᱢᱟ ᱦᱚᱲ ᱫᱚ ᱯᱨᱚᱪᱟᱨ ᱫᱚ ᱵᱟᱠᱚ ᱠᱩᱥᱤᱭᱟᱜᱼᱟ᱾ ᱢᱮᱱᱠᱷᱟᱱ ᱟᱵᱚ ᱫᱚᱵᱚᱱ ᱠᱩᱥᱤᱭᱟᱜ ᱠᱟᱱᱟ, ᱚᱱᱟ ᱤᱭᱟᱹᱛᱮ ᱛᱤᱦᱤᱧ ᱫᱚ ᱱᱚᱰᱮ ᱫᱚᱵᱚᱱ ᱡᱟᱨᱣᱟᱣ ᱠᱟᱱᱟ ᱤᱥᱚᱨᱟᱜ ᱠᱟᱛᱷᱟ ᱟᱸᱡᱚᱢ ᱞᱟᱹᱜᱤᱫ, ᱪᱮᱫ ᱞᱟᱹᱜᱤᱫ᱾ ᱚᱱᱞᱟᱭᱤᱱ ᱵᱟᱭᱵᱮᱞ ᱥᱴᱟᱰᱤ ᱨᱮ ᱢᱚᱝᱜᱚᱞ ᱵᱟᱨ ᱦᱤᱞᱳᱜ, ᱥᱩᱠᱩᱞ ᱵᱟᱨ ᱦᱤᱞᱳᱜ, ᱡᱟᱣ ᱦᱤᱞᱳᱜ ᱜᱮ ᱥᱚᱢᱚᱭ ᱩᱰᱩᱠ ᱠᱟᱛᱮ ᱵᱚᱱ ᱧᱮᱞᱮᱫ ᱠᱟᱱᱟ᱾ ᱴᱷᱤᱠ ᱥᱚᱢᱚᱭ ᱨᱮ ᱵᱟᱵᱚᱱ ᱧᱮᱞ ᱫᱟᱲᱮᱭᱟᱜ ᱠᱟᱱ ᱠᱷᱟᱡ, ᱛᱟᱭᱚᱢ ᱛᱮ ᱯᱟᱥᱮ ᱥᱟᱵᱥᱠᱨᱟᱭᱤᱵ ᱠᱟᱫᱟ ᱵᱚᱱ, ᱚᱱᱟ ᱤᱭᱟᱹᱛᱮ ᱛᱟᱭᱚᱢ ᱛᱮ ᱯᱟᱥᱮ ᱵᱚᱱ ᱧᱮᱞᱮᱫ ᱠᱟᱱᱟ᱾ ᱢᱮᱱᱠᱷᱟᱱ ᱱᱚᱣᱟ ᱦᱚᱸ ᱥᱟᱹᱨᱤᱭᱟᱜ ᱠᱟᱛᱷᱟ ᱠᱟᱱᱟ, ᱟᱫᱚᱢ ᱦᱚᱲ ᱫᱚ ᱯᱨᱚᱪᱟᱨ ᱫᱚ ᱵᱟᱠᱚ ᱠᱩᱥᱤᱭᱟᱜᱼᱟ᱾ ᱟᱨ ᱚᱱᱟ ᱤᱭᱟᱹᱛᱮ ᱪᱟᱞᱟᱣᱮᱱ ᱫᱤᱱ ᱠᱚᱨᱮ ᱯᱟᱥᱮ ᱵᱚᱱ ᱧᱮᱞ ᱠᱟᱫᱟ, ᱚᱱᱟ ᱤᱭᱟᱹᱛᱮ ᱟᱫᱚᱢᱟᱜ ᱚᱠᱟᱴᱟᱜ ᱯᱨᱳᱜᱨᱟᱢ ᱟᱵᱚᱣᱟᱜ ᱢᱟᱱᱰᱮᱨ ᱠᱚᱨᱮ ᱥᱮ ᱟᱵᱚᱣᱟᱜ ᱚᱠᱟᱴᱟᱜ ᱠᱚᱢᱭᱩᱱᱤᱴᱤ ᱦᱮᱱᱟᱜᱼᱟ, ᱥᱚᱢᱟᱡᱽ ᱦᱮᱱᱟᱜᱼᱟ, ᱚᱱᱟ ᱠᱚᱨᱮ ᱚᱠᱟ ᱠᱚ ᱯᱨᱳᱜᱨᱟᱢ ᱦᱮᱞᱢᱮᱞ ᱥᱟᱵᱷᱟ ᱢᱮᱱᱛᱮ ᱥᱮ ᱡᱟᱦᱟᱱᱟᱜ ᱚᱱᱠᱟᱱᱟᱜ ᱯᱨᱳᱜᱨᱟᱢ ᱢᱮᱱᱛᱮ ᱛᱤᱨᱮ ᱯᱨᱳᱜᱨᱟᱢ ᱦᱩᱭᱩᱜ ᱠᱟᱱ ᱠᱷᱟᱡ ᱥᱮ ᱠᱨᱤᱥᱢᱟᱥ ᱜᱮᱫᱟᱨᱤᱝ ᱥᱮ ᱟᱨᱦᱚᱸ ᱪᱮᱫ ᱞᱮᱠᱟᱱᱟᱜ ᱚᱠᱟᱴᱟᱜ ᱢᱤᱴᱤᱝ ᱮᱢᱟᱱ ᱠᱚ ᱦᱩᱭᱩᱜ ᱠᱟᱱ ᱠᱷᱟᱡ, ᱚᱸᱰᱮ ᱵᱚᱱ ᱵᱟᱰᱟᱭ ᱫᱟᱲᱮᱭᱟᱜᱼᱟ, ᱟᱫᱚᱢ ᱡᱚᱠᱷᱮᱡ ᱡᱚᱛᱚ ᱞᱮᱠᱟᱱᱟᱜ ᱯᱨᱳᱜᱨᱟᱢ ᱦᱩᱭᱩᱜᱼᱟ, ᱢᱮᱱᱠᱷᱟᱱ ᱯᱨᱚᱪᱟᱨ ᱨᱮᱭᱟᱜ ᱚᱠᱟᱴᱟᱜ ᱥᱚᱢᱚᱭ ᱠᱟᱱᱟ, ᱚᱱᱟ ᱥᱚᱢᱚᱭ ᱜᱮ ᱵᱟᱝ ᱧᱟᱢᱚᱜᱼᱟ᱾ ᱟᱫᱚᱢᱟᱜ ᱯᱨᱳᱜᱨᱟᱢ ᱨᱮ ᱯᱨᱚᱪᱟᱨ ᱨᱮᱭᱟᱜ ᱥᱚᱢᱚᱭ ᱜᱮ ᱵᱟᱝ ᱛᱟᱦᱮᱱ ᱛᱟᱠᱚᱣᱟ᱾ ᱵᱚᱨᱪᱚᱝ ᱚᱸᱰᱮ ᱫᱚᱠᱚ ᱢᱮᱱᱟ, "ᱚᱦᱮ, ᱩᱱᱤ ᱥᱯᱤᱠᱟᱨ ᱞᱟᱹᱭᱟᱭ ᱢᱮ, ᱮᱠᱮᱱ 5 ᱢᱤᱱᱤᱴ ᱨᱮ ᱮᱠᱮᱱᱮ ᱯᱨᱚᱪᱟᱨᱟ, ᱟᱹᱰᱤ ᱥᱚᱢᱚᱭ ᱫᱚ ᱵᱟᱹᱱᱩᱜᱼᱟ᱾" ᱱᱚᱰᱮ ᱡᱩᱫᱤ ᱵᱚᱱ ᱧᱮᱞ ᱞᱮᱠᱷᱟᱡ, ᱡᱤᱥᱩ ᱞᱟᱹᱜᱤᱫ ᱪᱮᱫ ᱛᱟᱦᱮᱸ ᱠᱟᱱᱟ? ᱡᱤᱥᱩ ᱞᱟᱹᱜᱤᱫ ᱦᱟᱦᱟᱲᱟ ᱠᱟᱹᱢᱤ ᱥᱚᱫᱚᱨ ᱠᱷᱚᱱ ᱡᱟᱹᱥᱛᱤ ᱚᱱᱟ ᱠᱷᱚᱱ ᱵᱟᱹᱲᱛᱤ ᱤᱥᱥᱚᱨᱟᱜ ᱨᱟᱡᱽ ᱵᱟᱵᱚᱫ ᱛᱮ ᱵᱷᱟᱹᱜᱤ ᱥᱚᱢᱵᱟᱫ ᱯᱟᱥᱱᱟᱣ, ᱥᱟᱸᱫᱮᱥ ᱯᱨᱚᱪᱟᱨ ᱩᱱᱤ ᱞᱟᱹᱜᱤᱫ ᱡᱚᱛᱚ ᱠᱷᱚᱱ ᱢᱟᱨᱟᱝ ᱟᱜ ᱛᱟᱦᱮᱸ ᱠᱟᱱᱟ᱾ ᱦᱟᱦᱟᱲᱟ ᱠᱟᱹᱢᱤ ᱠᱷᱚᱱ ᱵᱟᱹᱲᱛᱤ ᱵᱷᱟᱹᱜᱤ ᱥᱚᱢᱵᱟᱫ ᱥᱟᱸᱫᱮᱥ ᱜᱮ ᱡᱤᱥᱩ ᱞᱟᱹᱜᱤᱫ ᱫᱚ ᱟᱹᱰᱤ ᱡᱟᱹᱨᱩᱲᱟ ᱩᱱᱤ ᱫᱚ ᱢᱮᱛᱟᱜ ᱠᱟᱱ ᱛᱟᱦᱮᱸ ᱠᱟᱱᱟ᱾ ᱮᱱᱦᱤᱞᱳᱜ ᱯᱨᱚᱵᱷᱩ ᱫᱚ ᱪᱮᱫ ᱯᱨᱚᱪᱟᱨ ᱠᱟᱫᱟᱭ ᱡᱟᱹᱱᱤᱡ? ᱡᱩᱫᱤ ᱵᱚᱱ ᱧᱮᱞ ᱞᱮᱠᱷᱟᱡ, ᱢᱟᱨᱠᱮ ᱚᱞ ᱠᱟᱫ ᱵᱷᱟᱹᱜᱤ ᱥᱚᱢᱵᱟᱫ ᱯᱟᱹᱦᱤᱞ ᱦᱟᱹᱴᱤᱧ ᱨᱮᱭᱟᱜ, ᱢᱤᱫ ᱦᱟᱹᱴᱤᱧ ᱨᱮᱭᱟᱜ, ᱯᱟᱹᱦᱤᱞ ᱦᱟᱹᱴᱤᱧ ᱨᱮᱭᱟᱜ 14 ᱠᱟᱹᱞᱤ ᱨᱮᱵᱚᱱ ᱯᱟᱲᱦᱟᱣ ᱞᱮᱠᱷᱟᱡ, ᱱᱚᱰᱮ ᱚᱞ ᱠᱟᱱᱟ, ᱡᱚᱦᱚᱱᱮ ᱥᱟᱵ ᱚᱪᱚᱭᱮᱱ ᱛᱟᱭᱚᱢ ᱡᱤᱥᱩ ᱫᱚ ᱜᱟᱹᱞᱤᱞᱤᱭᱟ ᱛᱮᱭᱮ ᱪᱟᱞᱟᱣᱮᱱᱟ ᱟᱨ ᱚᱸᱰᱮ ᱤᱥᱥᱚᱨᱟᱜ ᱵᱷᱟᱜᱮ ᱥᱚᱢᱵᱟᱫ ᱞᱟᱹᱭ ᱥᱟᱰᱮ ᱠᱮᱫᱟ᱾ ᱢᱮᱛᱟᱜ ᱢᱮ, ᱛᱤᱨᱮ ᱤᱥᱥᱚᱨᱟᱜ ᱥᱚᱢᱵᱟᱫ ᱞᱟᱹᱭᱮᱫ ᱠᱟᱱᱟ, ᱤᱥᱥᱚᱨᱟᱜ ᱨᱟᱡᱽ ᱵᱟᱵᱚᱫ ᱛᱮ ᱞᱟᱹᱭᱮᱫ ᱠᱟᱱᱟ, ᱪᱮᱫ ᱞᱟᱹᱭᱫᱟ? ᱩᱱᱤ ᱫᱚ ᱤᱥᱥᱚᱨᱟᱜ ᱨᱟᱡᱽ ᱪᱮᱫ ᱞᱮᱠᱟᱛᱮ ᱦᱩᱭ ᱫᱟᱲᱮᱭᱟᱜᱼᱟ, ᱯᱟᱥᱮᱡ ᱚᱱᱟ ᱞᱟᱹᱭᱫᱟ᱾ ᱩᱱᱤ ᱫᱚ ᱯᱟᱥᱮᱡ ᱱᱚᱣᱟ ᱞᱟᱹᱭᱫᱟ, ᱦᱟᱦᱟᱲᱟ ᱠᱟᱹᱢᱤ ᱠᱚ ᱥᱚᱫᱚᱨ ᱠᱟᱛᱮ ᱱᱚᱣᱟ ᱵᱟᱰᱟᱭ ᱦᱚᱪᱚ ᱠᱮᱫᱟ ᱡᱮ ᱤᱥᱥᱚᱨᱟᱜ ᱫᱟᱲᱮ ᱛᱤᱱᱟᱹᱜ ᱢᱟᱨᱟᱝ ᱜᱮᱛᱟᱭᱟ, ᱤᱥᱥᱚᱨᱟᱜ ᱫᱟᱲᱮ ᱵᱟᱵᱚᱫ ᱛᱮ ᱯᱟᱥᱮᱡ ᱜᱟᱞᱢᱟᱨᱟᱣ ᱟᱠᱚ ᱠᱟᱱᱟ᱾ ᱯᱟᱥᱮᱡ ᱚᱱᱟ ᱥᱟᱶ ᱥᱟᱶᱛᱮ ᱚᱠᱟᱴᱟᱜ ᱫᱚ ᱟᱹᱰᱤ ᱡᱟᱹᱨᱩᱲᱟ, ᱚᱱᱟ ᱫᱚ ᱠᱟᱱᱟ ᱤᱥᱥᱚᱨᱟᱜ ᱵᱟᱧᱪᱟᱣ ᱵᱟᱵᱚᱫ ᱛᱮ ᱩᱱᱤ ᱫᱚ ᱯᱟᱥᱮᱡ ᱜᱟᱞᱢᱟᱨᱟᱜ ᱠᱟᱱᱟ᱾ ᱡᱩᱫᱤ ᱵᱚᱱ ᱧᱮᱞ ᱞᱮᱠᱷᱟᱡ, ᱞᱩᱠ ᱮ ᱚᱞ ᱟᱠᱟᱫ ᱵᱷᱟᱜᱮ ᱥᱚᱢᱵᱟᱫ, ᱚᱱᱟ ᱯᱩᱱᱟᱜ ᱦᱟᱹᱴᱤᱧ ᱨᱮᱭᱟᱜ 18 ᱠᱟᱹᱞᱤ ᱟᱨ 19 ᱠᱟᱹᱞᱤ ᱨᱮ, ᱞᱩᱠᱟ 4 ᱠᱟ 18 ᱟᱨ 19, ᱯᱨᱚᱵᱷᱩ ᱨᱮᱱ ᱟᱛᱢᱟ ᱫᱚ ᱤᱧ ᱨᱮ ᱢᱮᱱᱟᱭᱟ, ᱮᱱᱛᱮᱭᱮ ᱚᱡᱚᱜ ᱟᱠᱟᱫᱤᱧᱟ᱾ ᱩᱱᱤ ᱫᱚᱭ ᱠᱟᱞᱟ ᱠᱩᱞ ᱟᱠᱟᱫᱤᱧᱟ, ᱡᱮᱢᱚᱱ ᱨᱮᱸᱜᱮᱡ ᱚᱲᱮᱡ ᱠᱚ ᱵᱷᱟᱹᱜᱤ ᱥᱚᱢᱵᱟᱫ ᱤᱧ ᱡᱟᱹᱦᱤᱨ ᱟᱠᱚ, ᱠᱟᱹᱭᱫᱤ ᱠᱚ ᱫᱚ ᱪᱷᱟᱰᱟᱣ ᱨᱮᱭᱟᱜ ᱤᱧ ᱞᱟᱹᱭ ᱥᱟᱰᱮ ᱟᱠᱚ, ᱟᱨ ᱠᱟᱬᱟ ᱠᱚᱫᱚ ᱱᱟᱣᱟ ᱧᱮᱧᱮᱞ ᱨᱮᱭᱟᱜ ᱜᱮ ᱛᱮᱱ ᱟᱠᱟᱱ ᱠᱚ ᱠᱚᱧ ᱫᱩᱠᱩᱜ ᱟᱨᱤᱧ ᱥᱟᱹᱫᱷᱤᱱ ᱟᱠᱚ, ᱥᱟᱹᱫᱷᱤᱱ ᱠᱟᱠᱚ᱾ ᱟᱨ ᱯᱨᱚᱵᱷᱩᱭᱮ ᱠᱩᱥᱤᱭᱟᱜ ᱠᱟᱱ ᱵᱚᱪᱷᱚᱨ ᱤᱧ ᱞᱟᱹᱭ ᱥᱟᱰᱮᱭᱟᱠᱚ᱾ ᱪᱮᱫ ᱞᱮᱠᱟᱛᱮ ᱩᱱᱤ ᱵᱟᱧᱪᱟᱣ ᱵᱟᱵᱚᱫ ᱛᱮ ᱜᱟᱞᱢᱟᱨᱟᱜ ᱠᱟᱱᱟ? ᱚᱠᱚᱭ ᱠᱚᱠᱚ ᱵᱟᱧᱪᱟᱜᱼᱟ? ᱡᱤᱥᱩ ᱫᱚ ᱵᱟᱭᱵᱮᱞ ᱨᱮᱭᱟᱜ ᱡᱚᱛᱚ ᱠᱷᱚᱱ ᱚᱠᱟᱴᱟᱜ ᱵᱤᱥᱮᱥ, ᱢᱩᱠᱷᱭᱚ ᱥᱟᱸᱫᱮᱥ ᱠᱟᱱᱟ, ᱚᱱᱟ ᱵᱟᱵᱚᱫ ᱛᱮ ᱜᱟᱞᱢᱟᱨᱟᱣᱮᱫ ᱠᱟᱱ ᱛᱟᱦᱮᱱᱟ᱾ ᱚᱱᱟ ᱥᱟᱸᱫᱮᱥ ᱮ ᱯᱨᱚᱪᱟᱨ ᱞᱮᱫᱟ᱾ ᱟᱨ ᱚᱱᱟ ᱥᱟᱸᱫᱮᱥ ᱫᱚ ᱛᱟᱦᱮᱸ ᱠᱟᱱᱟ, ᱥᱟᱹᱦᱟᱹᱭ ᱛᱮᱜᱮ ᱮᱱᱛᱮ ᱟᱯᱮ ᱫᱚ ᱯᱟᱹᱛᱭᱟᱹᱣ ᱦᱚᱛᱮ ᱛᱮ ᱯᱮ ᱵᱟᱧᱪᱟᱣ ᱟᱠᱟᱱᱟ᱾ ᱡᱤᱥᱩᱣᱟᱜ ᱡᱤᱭᱚᱱ ᱟᱨ ᱩᱱᱤᱭᱟᱜ ᱥᱮᱣᱟ ᱨᱮ ᱱᱚᱣᱟ ᱫᱚ ᱟᱹᱰᱤ ᱛᱮᱫ ᱜᱮ ᱡᱟᱹᱨᱩᱲᱟᱜ ᱥᱟᱸᱫᱮᱥ ᱛᱟᱦᱮᱸ ᱠᱟᱱᱟ, ᱚᱠᱟᱴᱟᱜ ᱫᱚ ᱩᱱᱤ ᱫᱚ ᱡᱤᱭᱚᱱ ᱠᱷᱮᱢᱟᱣ ᱠᱟᱛᱮ ᱦᱚᱸ ᱩᱫᱩᱜ ᱠᱮᱫᱟᱭ ᱟᱨ ᱚᱱᱟ ᱜᱮ ᱯᱨᱚᱪᱟᱨᱮᱫ ᱠᱟᱱ ᱛᱟᱦᱮᱸ ᱠᱟᱱᱟ᱾ ᱟᱨ ᱱᱚᱣᱟ ᱤᱭᱟᱹᱛᱮ ᱛᱤᱦᱤᱧ ᱟᱵᱚᱣᱟᱜ ᱢᱟᱸᱰᱮᱨ ᱨᱮᱦᱚᱸ, ᱟᱵᱚ ᱟᱰᱮ ᱯᱟᱥᱮ ᱨᱮᱦᱚᱸ ᱱᱚᱣᱟ ᱥᱟᱸᱫᱮᱥ ᱜᱮ ᱡᱚᱛᱚ ᱠᱷᱚᱱ ᱢᱟᱨᱟᱝᱟ, ᱡᱚᱛᱚ ᱠᱷᱚᱱ ᱡᱟᱹᱨᱩᱲᱟ ᱵᱤᱥᱮᱥ ᱥᱟᱸᱫᱮᱥ ᱦᱩᱭᱩᱜ ᱡᱟᱹᱨᱩᱲ ᱠᱟᱱᱟ᱾ ᱤᱧ ᱵᱟᱹᱧ ᱵᱟᱰᱟᱭᱟ ᱡᱮ ᱢᱟᱸᱰᱮᱨ ᱨᱮ, ᱚᱠᱟᱴᱟᱜ ᱠᱟᱞᱤᱥᱤᱭᱟ ᱨᱮ, ᱪᱟᱦᱮ ᱫᱚ ᱯᱷᱤᱡᱤᱠᱟᱞᱤ ᱥᱮ ᱪᱟᱦᱮ ᱫᱚ ᱚᱱᱞᱟᱭᱤᱱ ᱜᱤᱨᱡᱟᱹ ᱠᱚ ᱦᱩᱭᱩᱜ ᱠᱟᱱ, ᱚᱱᱟᱨᱮ ᱛᱤᱱᱟᱹᱜ ᱫᱚᱢ ᱵᱷᱟᱜᱮ ᱥᱚᱢᱵᱟᱫ ᱯᱨᱚᱪᱟᱨᱚᱜ ᱠᱟᱱᱟ? ᱛᱤᱱᱟᱹᱜ ᱫᱚᱢ ᱡᱤᱥᱩ ᱢᱟᱹᱥᱤ ᱪᱮᱫᱟᱜ ᱱᱚᱣᱟ ᱫᱷᱟᱹᱨᱛᱤ ᱛᱮ ᱦᱮᱡ ᱮᱱᱟ, ᱪᱮᱫᱟᱜ ᱩᱱᱤ ᱫᱚ ᱢᱟᱭᱟᱢᱮ ᱟᱹᱛᱩ ᱠᱮᱫᱟ, ᱵᱷᱟᱜᱮ ᱥᱚᱢᱵᱟᱫ ᱫᱚ ᱪᱮᱫ ᱠᱟᱱᱟ, ᱚᱱᱟ ᱵᱟᱵᱚᱫ ᱛᱮ ᱛᱤᱱᱟᱹᱜ ᱵᱚᱱ ᱜᱟᱞᱢᱟᱨᱟᱜ ᱠᱟᱱᱟ? ᱟᱵᱚ ᱫᱚ ᱟᱸᱡᱚᱢ ᱦᱩᱭᱩᱜ ᱛᱟᱵᱚᱱᱟ ᱟᱨ ᱯᱨᱚᱪᱟᱨ ᱦᱩᱭᱩᱜ ᱛᱟᱵᱚᱱᱟ᱾ ᱮᱱᱛᱮ ᱡᱤᱥᱩ ᱞᱟᱹᱜᱤᱫ ᱫᱚ ᱦᱟᱦᱟᱲᱟ ᱠᱟᱹᱢᱤ ᱠᱷᱚᱱ ᱵᱟᱹᱲᱛᱤ ᱵᱷᱟᱜᱮ ᱥᱚᱢᱵᱟᱫ, ᱤᱥᱥᱚᱨᱟᱜ ᱨᱟᱡᱽ ᱵᱟᱵᱚᱫ ᱛᱮ ᱵᱟᱧᱪᱟᱣ ᱨᱮᱭᱟᱜ ᱚᱠᱟᱴᱟᱜ ᱥᱟᱸᱫᱮᱥ ᱠᱟᱱᱟ, ᱚᱱᱟᱜᱮ ᱡᱚᱛᱚ ᱠᱷᱚᱱ ᱢᱟᱨᱟᱝᱟ ᱟᱨ ᱯᱟᱹᱦᱤᱞ ᱯᱨᱚᱛᱷᱚᱢ ᱨᱮ ᱛᱟᱦᱮᱸ ᱠᱟᱱ ᱛᱟᱭᱟ᱾ ᱟᱵᱚ ᱠᱚᱣᱟᱜ ᱯᱨᱳᱜᱨᱟᱢ ᱨᱮ ᱜᱚᱦᱟ ᱮᱢᱚᱜ ᱵᱷᱟᱜᱤ ᱜᱮᱭᱟ, ᱢᱚᱡᱽ ᱢᱚᱡᱽ ᱥᱮᱨᱮᱧ ᱫᱩᱨᱩᱝ ᱨᱮᱭᱟᱜ ᱯᱨᱳᱜᱨᱟᱢ, ᱚᱱᱟ ᱦᱚᱸ ᱵᱷᱟᱜᱤ ᱜᱮᱭᱟ᱾ ᱟᱭᱢᱟ ᱞᱮᱠᱟᱱᱟᱜ ᱚᱠᱟ ᱠᱚᱵᱚᱱ ᱪᱤᱠᱟᱭᱮᱫ ᱠᱟᱱ ᱜᱤᱨᱡᱟᱹ ᱯᱨᱳᱜᱨᱟᱢ ᱨᱮ ᱥᱮ ᱟᱨᱦᱚᱸ ᱮᱴᱟᱜ ᱡᱟᱭᱜᱟ ᱨᱮ, ᱢᱟᱹᱥᱤ ᱠᱚ ᱛᱟᱞᱟᱨᱮ, ᱡᱚᱛᱚᱣᱟᱜ ᱨᱮᱭᱟᱜ ᱟᱯᱱᱟᱨᱟᱜ ᱡᱟᱭᱜᱟ ᱦᱮᱱᱟᱜᱼᱟ᱾ ᱢᱮᱱᱠᱷᱟᱱ ᱱᱚᱣᱟ ᱠᱚ ᱚᱠᱟ ᱠᱚ ᱯᱨᱳᱜᱨᱟᱢ ᱠᱟᱱ ᱛᱟᱵᱚᱱ, ᱚᱱᱟ ᱠᱚ ᱯᱨᱳᱜᱨᱟᱢ ᱫᱚ ᱵᱷᱟᱜᱤ ᱥᱚᱢᱵᱟᱫ ᱨᱮᱭᱟᱜ ᱡᱟᱭᱜᱟ ᱫᱚ ᱛᱤᱥ ᱨᱮᱜᱮ ᱵᱟᱭ ᱦᱟᱛᱟᱣ ᱫᱟᱲᱮᱭᱟᱜᱼᱟ᱾ ᱵᱟᱧᱪᱟᱣ ᱨᱮᱭᱟᱜ ᱠᱟᱹᱢᱤ ᱫᱚ ᱛᱤᱥ ᱨᱮᱜᱮ ᱵᱟᱭ ᱟᱹᱜᱩ ᱫᱟᱲᱮᱭᱟᱜᱼᱟ᱾ ᱪᱟᱦᱮ ᱡᱟᱦᱟᱸ ᱛᱤᱱᱟᱹᱜ ᱢᱚᱡᱽ ᱥᱮᱨᱮᱧ ᱵᱚᱱ ᱥᱮᱨᱮᱧ, ᱪᱟᱦᱮ ᱡᱟᱦᱟᱸ ᱛᱤᱱᱟᱹᱜ ᱢᱚᱡᱽ ᱢᱤᱭᱩᱡᱤᱠ ᱛᱮᱵᱚᱱ ᱥᱮᱨᱮᱧ, ᱪᱟᱦᱮ ᱡᱟᱦᱟᱸ ᱞᱮᱠᱟᱱᱟᱜ ᱚᱱᱠᱟᱱᱟᱜ ᱡᱤᱱᱤᱥ ᱵᱚᱱ ᱪᱤᱠᱟᱭ, ᱮᱠᱮᱱ ᱡᱤᱥᱩ ᱢᱟᱹᱥᱤᱭᱟᱜ ᱚᱠᱟᱴᱟᱜ ᱜᱩᱡᱩᱜ ᱠᱟᱱᱟ, ᱚᱠᱟᱴᱟᱜ ᱡᱤᱣᱮᱫ ᱵᱤᱨᱤᱫᱚᱜ ᱠᱟᱱᱟ, ᱟᱨ ᱚᱠᱟᱴᱟᱜ ᱯᱮ ᱢᱟᱦᱟ ᱦᱤᱞᱳᱜ ᱛᱟᱭᱚᱢ ᱡᱤᱣᱮᱫ ᱵᱮᱨᱮᱫ ᱠᱟᱛᱮ ᱚᱠᱟᱴᱟᱜ ᱡᱤᱭᱚᱱ ᱮᱢᱚᱜ ᱞᱟᱹᱜᱤᱫ ᱩᱱᱤ ᱜᱚᱰ ᱠᱟᱛᱷᱟᱭ ᱨᱚᱲ ᱠᱟᱫᱟ, ᱮᱠᱮᱱ ᱩᱱᱤᱭᱟᱜ ᱵᱷᱟᱜᱮ ᱥᱚᱢᱵᱟᱫ ᱦᱚᱛᱮ ᱛᱮᱜᱮ ᱵᱟᱧᱪᱟᱣ ᱫᱚ ᱦᱮᱱᱟᱜᱼᱟ᱾ ᱡᱟᱦᱟᱸᱭ ᱡᱩᱫᱤ ᱦᱟᱦᱟᱲᱟ ᱠᱟᱹᱢᱤ ᱧᱮᱞ ᱟᱠᱟᱫ ᱠᱷᱟᱡ, ᱦᱟᱦᱟᱲᱟ ᱠᱟᱹᱢᱤ ᱟᱴᱠᱟᱨ ᱟᱠᱟᱫ ᱠᱷᱟᱡ, ᱩᱱᱤ ᱫᱚ ᱵᱟᱧᱪᱟᱣ ᱫᱚ ᱵᱟᱭ ᱧᱟᱢ ᱟᱠᱟᱫᱟ᱾ ᱩᱱᱤ ᱫᱚ ᱟᱭᱟᱜ ᱠᱟᱹᱭ ᱞᱟᱹᱜᱤᱫ ᱛᱮ ᱠᱟᱥᱛᱟᱣ ᱠᱟᱛᱮ ᱡᱤᱥᱩ ᱴᱷᱮᱱ ᱦᱮᱡ ᱞᱮᱱ ᱠᱷᱟᱡ, ᱛᱚᱵᱮ ᱮᱱᱮᱡ ᱜᱮ ᱩᱱᱤ ᱫᱚ ᱵᱟᱧᱪᱟᱣ ᱨᱮᱭᱟᱜ ᱟᱴᱠᱟᱨ ᱫᱚ ᱧᱟᱢ ᱫᱟᱲᱮᱭᱟᱜᱼᱟ᱾ ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱮᱠᱮᱱ ᱯᱨᱚᱪᱟᱨ ᱦᱚᱛᱮ ᱛᱮᱜᱮ ᱢᱤᱫᱴᱮᱡ ᱧᱩᱛ ᱨᱮ ᱢᱮᱱᱟᱭ ᱦᱚᱲ, ᱚᱠᱚᱭ ᱟᱫ ᱠᱟᱱᱟᱭ, ᱟᱫ ᱠᱟᱱᱮ ᱢᱟᱱᱣᱟ, ᱵᱟᱧᱪᱟᱣ ᱫᱚ ᱧᱟᱢ ᱫᱟᱲᱮᱭᱟᱜᱼᱟ, ᱟᱨ ᱮᱴᱟᱜ ᱡᱤᱱᱤᱥ ᱛᱮᱫᱚ ᱵᱟᱭ ᱧᱟᱢ ᱫᱟᱲᱮᱭᱟᱜᱼᱟ᱾ ᱥᱟᱹᱦᱟᱹᱭ ᱛᱮᱭᱟᱜ ᱥᱟᱸᱫᱮᱥ ᱠᱷᱚᱱ ᱵᱟᱧᱪᱟᱣ ᱫᱚ ᱢᱮᱱᱟᱜᱼᱟ᱾ ᱟᱨ ᱚᱱᱟ ᱤᱭᱟᱹᱛᱮ ᱚᱱᱟ ᱥᱟᱸᱫᱮᱥ ᱫᱚ ᱟᱵᱚ ᱯᱨᱚᱪᱟᱨ ᱦᱩᱭᱩᱜ ᱛᱟᱵᱚᱱᱟ᱾ ᱵᱟᱨᱭᱟ ᱠᱟᱹᱞᱤ ᱵᱚᱱ ᱯᱟᱲᱦᱟᱣᱟ ᱟᱨ ᱵᱚᱱ ᱢᱩᱪᱟᱹᱫᱟ᱾ ᱱᱚᱰᱮ ᱚᱞ ᱠᱟᱱᱟ, ᱨᱳᱢᱤ ᱠᱚ ᱨᱮᱭᱟᱜ ᱪᱤᱴᱷᱤ, ᱨᱳᱢᱤ ᱠᱚ ᱨᱮᱭᱟᱜ ᱪᱤᱴᱷᱤ, ᱚᱱᱟ 10 ᱦᱟᱹᱴᱤᱧ ᱨᱮᱭᱟᱜ 13 ᱠᱟᱹᱞᱤ ᱠᱷᱚᱱ 15 ᱠᱟᱹᱞᱤ ᱦᱟᱹᱵᱤᱡ᱾ ᱱᱚᱰᱮ ᱚᱞ ᱠᱟᱱᱟ, ᱮᱱᱛᱮ ᱡᱟᱦᱟᱸᱭ ᱜᱮ ᱚᱠᱚᱭ ᱯᱨᱚᱵᱷᱩᱣᱟᱜ ᱧᱩᱛᱩᱢᱮ ᱫᱚᱦᱟᱭᱟᱜ ᱠᱷᱟᱱ, ᱩᱱᱤ ᱫᱚᱭ ᱵᱟᱧᱪᱟᱜᱼᱟ᱾ ᱢᱮᱱᱠᱷᱟᱱ ᱦᱚᱲ ᱫᱚ ᱩᱱᱤ ᱨᱮ ᱡᱩᱫᱤ ᱵᱟᱠᱚ ᱯᱟᱹᱛᱭᱟᱹᱜ ᱠᱷᱟᱱ, ᱩᱱᱠᱩ ᱫᱚ ᱩᱱᱤ ᱪᱤᱠᱟ ᱛᱮᱠᱚ ᱫᱚᱦᱟᱭᱟ? ᱟᱨ ᱦᱚᱲ ᱫᱚ ᱩᱱᱤ ᱨᱮ ᱪᱤᱠᱟ ᱛᱮᱠᱚ ᱯᱟᱹᱛᱭᱟᱹᱜᱼᱟ? ᱚᱱᱮ ᱚᱠᱚᱭ ᱩᱱᱤ ᱵᱟᱵᱚᱛ ᱛᱤᱥ ᱦᱚᱸ ᱵᱟᱠᱚ ᱟᱸᱡᱚᱢ ᱟᱠᱟᱫ, ᱟᱨ ᱩᱱᱠᱩ ᱫᱚ ᱪᱤᱠᱟ ᱛᱮᱠᱚ ᱟᱸᱡᱚᱢᱟ ᱡᱩᱫᱤ ᱡᱟᱦᱟᱸᱭ ᱵᱟᱭ ᱯᱨᱚᱪᱟᱨ ᱟᱠᱚ ᱠᱷᱟᱱ ᱫᱚ? ᱟᱨ ᱯᱚᱯᱨᱚᱪᱟᱨ ᱠᱚ ᱵᱟᱠᱚ ᱠᱩᱞ ᱚᱪᱚᱜ ᱠᱷᱟᱱ ᱪᱤᱠᱟ ᱛᱮᱠᱚ ᱯᱨᱚᱪᱟᱨᱟ? ᱚᱞ ᱟᱠᱟᱱ ᱞᱮᱠᱟᱜᱮ, ᱵᱷᱟᱜᱮ ᱥᱚᱢᱵᱟᱫ ᱠᱚ ᱟᱹᱜᱩᱭᱮᱫ ᱠᱟᱱ ᱠᱚᱣᱟᱜ ᱡᱟᱸᱜᱟ ᱫᱚ ᱦᱮᱲᱟᱝ ᱢᱚᱡᱽ ᱛᱟᱠᱚᱣᱟ᱾ ᱵᱷᱟᱜᱮ ᱥᱚᱢᱵᱟᱫ ᱫᱚ ᱡᱚᱛᱚ ᱠᱷᱚᱡ ᱪᱮᱛᱟᱱ ᱨᱮ ᱦᱮᱱᱟᱜᱼᱟ᱾ ᱚᱱᱟ ᱤᱭᱟᱹᱛᱮ ᱟᱵᱚᱣᱟᱜ ᱢᱚᱪᱟ ᱠᱷᱚᱡ ᱨᱚᱲ ᱞᱟᱹᱜᱤᱫ ᱡᱟᱣᱜᱮ ᱵᱷᱟᱜᱮ ᱥᱚᱢᱵᱟᱫ ᱫᱚ ᱨᱚᱲᱚᱜᱚᱜ ᱡᱟᱹᱨᱩᱲ ᱠᱟᱱᱟ᱾ ᱮᱠᱮᱱ ᱤᱱᱟᱹ ᱢᱚᱛᱚ ᱫᱚ ᱵᱟᱝ, ᱟᱸᱡᱚᱢ ᱞᱟᱹᱜᱤᱫ ᱛᱮ ᱟᱵᱚᱣᱟᱜ ᱞᱩᱛᱩᱨ ᱠᱷᱚᱡ ᱦᱚᱸ ᱵᱷᱟᱜᱮ ᱥᱚᱢᱵᱟᱫ, ᱚᱠᱟᱴᱟᱜ ᱫᱚ ᱡᱤᱥᱩ ᱢᱟᱹᱥᱤ ᱵᱟᱵᱚᱫ ᱛᱮ ᱠᱟᱱᱟ, ᱡᱮ ᱪᱮᱫ ᱠᱟᱨᱚᱱ ᱛᱮ ᱩᱱᱤ ᱫᱚ ᱠᱟᱹᱭ ᱤᱭᱟᱹᱛᱮ ᱱᱚᱣᱟ ᱫᱷᱟᱹᱨᱛᱤ ᱛᱮᱭᱮ ᱦᱮᱡ ᱮᱱᱟ ᱟᱨ ᱠᱟᱹᱭ ᱨᱮᱭᱟᱜ ᱥᱟᱹᱡᱟᱹᱭ ᱤᱭᱟᱹᱛᱮ ᱩᱱᱤ ᱫᱚ ᱠᱨᱩᱥ ᱠᱟᱴ ᱨᱮ ᱫᱟᱲᱮᱭᱮ ᱵᱮᱱᱟᱣ ᱮᱱᱟ, ᱤᱥᱥᱚᱨ ᱨᱮᱱ ᱥᱚᱱᱚᱛ ᱵᱷᱮᱰᱟ ᱵᱮᱱᱟᱣ ᱮᱱᱟᱭ᱾ ᱟᱨ ᱚᱱᱠᱟ ᱞᱮᱠᱟᱛᱮ ᱩᱱᱤᱭᱟᱜ ᱜᱩᱡᱩᱜ ᱟᱨ ᱡᱤᱣᱮᱫ ᱵᱤᱨᱤᱫᱚᱜ ᱛᱮ ᱟᱵᱚ ᱵᱟᱧᱪᱟᱣ ᱧᱟᱢ ᱠᱟᱛᱮ ᱫᱷᱚᱨᱚᱢ ᱦᱚᱲ ᱵᱚᱱ ᱞᱮᱠᱷᱟᱜ ᱠᱟᱱᱟ᱾ ᱱᱚᱣᱟ ᱠᱟᱛᱷᱟ ᱫᱚ ᱡᱟᱦᱟᱸ ᱛᱤᱱᱟᱹᱜ ᱫᱚᱢ ᱟᱵᱚ ᱵᱚᱱ ᱟᱸᱡᱚᱢᱟ, ᱩᱱᱟᱹᱜ ᱫᱚᱢ ᱱᱚᱣᱟ ᱠᱟᱛᱷᱟ ᱦᱚᱛᱮ ᱛᱮ ᱟᱹᱰᱤ ᱨᱟᱹᱥᱠᱟᱹ ᱵᱚᱱ ᱟᱹᱭᱠᱟᱹᱣᱟ᱾ ᱟᱨ ᱚᱱᱟ ᱤᱭᱟᱹᱛᱮ ᱢᱩᱪᱟᱹᱫ ᱨᱮ ᱱᱤᱭᱟᱹ ᱠᱟᱛᱷᱟ ᱜᱮ ᱨᱚᱲ ᱠᱟᱛᱮ ᱤᱧ ᱢᱩᱪᱟᱹᱫ ᱫᱟ, ᱡᱮ ᱟᱵᱚᱣᱟᱜ ᱚᱲᱟᱜ ᱨᱮ ᱡᱤᱥᱩ ᱢᱮᱱᱟᱭᱟ? ᱡᱩᱫᱤ ᱡᱤᱥᱩ ᱢᱮᱱᱟᱭ ᱠᱷᱟᱡ, ᱪᱮᱫ ᱡᱤᱥᱩᱣᱟᱜ ᱵᱷᱟᱜᱮ ᱥᱚᱢᱵᱟᱫ ᱨᱚᱲᱚᱜᱚᱜ ᱠᱟᱱᱟ? ᱟᱸᱡᱚᱢ ᱧᱟᱢᱚᱜ ᱠᱟᱱᱟ? ᱪᱮ ᱟᱵᱚ ᱫᱚ ᱵᱷᱟᱜᱮ ᱥᱚᱢᱵᱟᱫ ᱚᱠᱟᱴᱟᱜ ᱩᱱᱤᱭᱟᱜ ᱯᱨᱚᱪᱟᱨ ᱠᱟᱱᱟ, ᱚᱱᱟ ᱞᱟᱹᱜᱤᱫ ᱛᱮ ᱟᱵᱚ ᱴᱷᱮᱡ ᱨᱮᱸᱜᱮᱡ ᱢᱮᱱᱟᱜᱼᱟ, ᱥᱮ ᱟᱵᱚ ᱦᱚᱸ ᱛᱤᱦᱤᱧ ᱦᱚᱲᱢᱚ ᱞᱟᱹᱜᱤᱫ ᱮᱠᱮᱱ ᱥᱮ ᱨᱩᱠᱷᱤᱭᱟᱹ ᱞᱟᱹᱜᱤᱫ, ᱵᱩᱜᱤ ᱞᱟᱹᱜᱤᱫ ᱮᱠᱮᱱ ᱵᱚᱱ ᱟᱥᱚᱜ ᱠᱟᱱᱟ, ᱮᱠᱮᱱ ᱚᱱᱟ ᱨᱮᱜᱮ ᱵᱚᱱ ᱞᱟᱜᱟᱣ ᱠᱟᱱᱟ, ᱚᱱᱟ ᱞᱟᱹᱜᱤᱫ ᱜᱮ ᱟᱵᱚ ᱫᱚ ᱩᱯᱟᱹᱥ ᱠᱚᱭ ᱡᱚᱝ ᱫᱟᱵᱚᱱ? ᱢᱮᱱᱠᱷᱟᱱ ᱚᱠᱚᱭ ᱠᱟᱹᱭ ᱨᱮ ᱢᱮᱱᱟᱜ ᱠᱚ, ᱥᱟᱹᱫᱷᱤᱱᱚᱜ ᱞᱟᱹᱜᱤᱫ ᱩᱱᱠᱩᱣᱟᱜ ᱡᱟᱹᱨᱩᱲ ᱦᱮᱱᱟᱜᱼᱟ, ᱪᱤᱠᱟᱛᱮ ᱟᱵᱚ ᱫᱚ ᱥᱟᱹᱫᱷᱤᱱ ᱨᱮᱭᱟᱜ ᱟᱴᱠᱟᱨ ᱫᱚᱵᱚᱱ ᱧᱟᱢ ᱫᱟᱲᱮᱭᱟᱜᱼᱟ? ᱫᱮᱞᱟ ᱩᱱᱤ ᱴᱷᱮᱱ ᱵᱚᱱ ᱥᱩᱨᱩᱜᱼᱟ᱾ ᱮᱠᱮᱱ ᱡᱤᱥᱩ ᱜᱮ ᱟᱵᱚᱭᱮ ᱥᱟᱹᱫᱷᱤᱱ ᱫᱟᱲᱮ ᱵᱚᱱᱟ᱾ ᱮᱠᱮᱱ ᱡᱤᱥᱩ ᱢᱟᱹᱥᱤᱭᱟᱜ ᱢᱟᱭᱟᱢ ᱜᱮ ᱟᱵᱚᱣᱟᱜ ᱠᱟᱹᱭ ᱠᱚ ᱥᱟᱯᱷᱟ ᱫᱟᱲᱮᱭᱟᱜᱼᱟ᱾ ᱟᱨ ᱮᱠᱮᱱ ᱡᱤᱥᱩᱣᱟᱜ ᱵᱷᱟᱜᱮ ᱥᱚᱢᱵᱟᱫ ᱨᱮᱭᱟᱜ ᱯᱨᱚᱪᱟᱨ ᱜᱮ ᱟᱵᱚᱭᱮ ᱡᱤᱭᱚᱱᱮ ᱮᱢ ᱫᱟᱲᱮᱭᱟᱵᱚᱱᱟ᱾ ᱤᱥᱚᱨ ᱟᱵᱚ ᱜᱚᱲᱚ ᱵᱚᱱ ᱢᱟ, ᱵᱷᱳᱨ ᱟᱵᱚᱱ ᱢᱟ, ᱫᱮᱞᱟ ᱵᱚᱱ ᱠᱚᱭ ᱡᱚᱝᱟ ᱟᱨ ᱱᱚᱣᱟ ᱠᱚᱭ ᱡᱚᱝ ᱦᱚᱛᱮ ᱛᱮ ᱟᱵᱚ ᱟᱯᱱᱟᱨᱟᱜ ᱡᱤᱭᱚᱱ ᱩᱱᱤᱭᱟᱜ ᱛᱤ ᱨᱮᱵᱚᱱ ᱡᱤᱢᱟᱹᱭ ᱢᱟ᱾ ᱫᱟᱭᱟ ᱟᱨ ᱫᱩᱞᱟᱹᱲ ᱛᱮ ᱯᱮᱨᱮᱡ ᱪᱚᱴ ᱥᱮᱨᱢᱟ ᱨᱮ ᱢᱮᱱᱟᱢ ᱤᱥᱚᱨ ᱵᱟᱵᱟ, ᱟᱞᱮ ᱢᱤᱢᱤᱫ ᱦᱚᱲ ᱟᱢᱟᱜ ᱛᱤ ᱨᱮᱞᱮ ᱡᱤᱢᱟᱹᱜ ᱠᱟᱱᱟ ᱟᱨ ᱞᱮ ᱵᱩᱡᱷᱟᱹᱣ ᱧᱟᱢᱮᱫ ᱠᱟᱱᱟ ᱯᱨᱚᱵᱷᱩ, ᱟᱢᱟᱜ ᱠᱟᱛᱷᱟ ᱫᱚ ᱛᱤᱱᱟᱹᱜ ᱫᱟᱲᱮᱭᱟᱱᱟᱜ ᱠᱟᱱᱟ᱾ ᱡᱟᱹᱨᱩᱲ ᱟᱢ ᱫᱚ ᱟᱞᱮ ᱠᱚ ᱞᱟᱹᱜᱤᱫ ᱦᱟᱦᱟᱲᱟ ᱠᱟᱹᱢᱤᱢ ᱥᱚᱫᱚᱨ ᱠᱟᱫᱟ, ᱡᱮᱢᱚᱱ ᱟᱞᱮ ᱞᱮ ᱧᱮᱞ ᱧᱟᱢ ᱦᱚᱲᱢᱚ ᱦᱟᱹᱴᱤᱧ ᱨᱮ ᱵᱩᱜᱤ ᱛᱮ, ᱟᱞᱮᱭᱟᱜ ᱡᱟᱹᱨᱩᱲᱟᱜ ᱠᱚ ᱠᱩᱞᱟᱹᱣ ᱟᱨ ᱟᱱᱴᱟᱣ ᱟᱢ ᱥᱮᱫ ᱠᱷᱚᱡ ᱦᱩᱭ ᱛᱮ, ᱯᱨᱚᱵᱷᱩ, ᱱᱚᱣᱟ ᱞᱮ ᱵᱟᱰᱟᱭ ᱧᱟᱢ ᱠᱟᱫᱟ ᱡᱮ ᱟᱢ ᱜᱮ ᱟᱞᱮ ᱨᱮᱱ ᱥᱤᱥᱤᱨᱡᱟᱹᱣ ᱤᱥᱥᱚᱨ ᱠᱟᱱᱟᱢ, ᱦᱟᱦᱟᱲᱟ ᱠᱟᱹᱢᱤ ᱤᱥᱥᱚᱨ ᱟᱢ ᱠᱟᱱᱟᱢ᱾ ᱢᱮᱱᱠᱷᱟᱱ ᱚᱱᱟ ᱥᱟᱶ ᱥᱟᱶᱛᱮ ᱟᱢ ᱫᱚ ᱱᱚᱣᱟ ᱜᱮᱢ ᱠᱷᱚᱡᱚᱜ ᱠᱟᱱᱟ, ᱡᱮᱢᱚᱱ ᱟᱞᱮ ᱞᱮ ᱵᱟᱰᱟᱭ ᱧᱟᱢ, ᱚᱱᱟ ᱠᱷᱚᱡ ᱵᱟᱹᱲᱛᱤ ᱵᱟᱧᱪᱟᱣ ᱨᱮᱭᱟᱜ ᱠᱟᱹᱢᱤ ᱟᱢ ᱫᱚ ᱟᱞᱮ ᱠᱚᱣᱟᱜ ᱡᱤᱭᱚᱱ ᱨᱮ ᱧᱮᱞ ᱥᱟᱱᱟᱭᱮᱫ ᱢᱮᱭᱟ᱾ ᱯᱨᱚᱵᱷᱩ, ᱪᱮᱫ ᱞᱮᱠᱟ ᱤᱧᱮᱢ ᱵᱟᱧᱪᱟᱣ ᱠᱟᱫᱤᱧ, ᱚᱱᱠᱟ ᱜᱮ ᱟᱞᱮ ᱡᱚᱛᱚ ᱦᱚᱲ ᱛᱮᱦᱮᱧ ᱚᱠᱚᱭ ᱠᱚ ᱟᱸᱡᱚᱢᱮᱫ ᱠᱟᱱ, ᱩᱱᱠᱩ ᱦᱚᱸ ᱯᱨᱚᱵᱷᱩ ᱟᱢᱮᱢ ᱵᱟᱧᱪᱟᱣ ᱠᱚᱣᱟ᱾ ᱯᱨᱚᱵᱷᱩ, ᱟᱞᱮ ᱫᱚ ᱠᱟᱹᱭ ᱢᱟᱱᱣᱟ ᱠᱟᱱᱟᱞᱮ, ᱟᱞᱮᱭᱟᱜ ᱠᱟᱹᱭ ᱠᱚ ᱤᱠᱟᱹ ᱠᱟᱛᱟᱞᱮᱢ᱾ ᱡᱟᱦᱟᱸᱭ ᱡᱩᱫᱤ ᱱᱤᱛ ᱦᱟᱹᱵᱤᱡ ᱵᱟᱧᱪᱟᱣ ᱨᱮ ᱟᱴᱠᱟᱨ ᱵᱟᱠᱚ ᱧᱟᱢ ᱟᱠᱟᱫ ᱠᱷᱟᱡ, ᱯᱨᱚᱵᱷᱩ, ᱟᱢᱟᱜ ᱵᱷᱟᱜᱮ ᱥᱚᱢᱵᱟᱫ ᱨᱮᱭᱟᱜ ᱯᱨᱚᱪᱟᱨ ᱛᱮ, ᱟᱢᱟᱜ ᱡᱤᱣᱮᱫ ᱠᱟᱛᱷᱟ ᱛᱮ ᱟᱞᱮᱭᱟᱜ ᱢᱚᱱᱮ ᱚᱱᱛᱚᱨ ᱨᱮ ᱨᱟᱹᱥᱠᱟᱹ ᱞᱮ ᱧᱟᱢ ᱫᱟᱲᱮᱭᱟᱜᱼᱟ᱾ ᱟᱨ ᱯᱨᱚᱵᱷᱩ, ᱫᱤᱱᱟᱹᱢ ᱦᱤᱞᱳᱜ ᱟᱢ ᱚᱠᱟᱴᱟᱜ ᱮᱢ ᱩᱫᱩᱜ ᱠᱟᱣᱟᱫ ᱞᱮ, ᱚᱱᱟ ᱰᱟᱦᱟᱨ ᱨᱮᱞᱮ ᱛᱟᱲᱟᱢ ᱤᱫᱤ ᱫᱟᱲᱮᱭᱟᱜᱼᱟ᱾ ᱯᱨᱚᱵᱷᱩ, ᱟᱞᱮ ᱛᱤᱱᱟᱹᱜ ᱦᱚᱲ ᱵᱟᱧᱪᱟᱣ ᱞᱮ ᱧᱟᱢ ᱟᱠᱟᱫ, ᱟᱞᱮ ᱞᱮ ᱠᱷᱚᱡᱚᱜ ᱠᱟᱱᱟ ᱯᱨᱚᱵᱷᱩ, ᱫᱤᱱᱟᱹᱢ ᱦᱤᱞᱳᱜ ᱡᱮᱢᱚᱱ ᱟᱢ ᱥᱩᱨ ᱨᱮᱞᱮ ᱛᱟᱦᱮᱱ ᱟᱨ ᱵᱷᱟᱜᱮ ᱥᱚᱢᱵᱟᱫ ᱡᱟᱣ ᱦᱤᱞᱳᱜ ᱞᱮ ᱟᱸᱡᱚᱢ ᱫᱟᱲᱮᱭᱟᱜ ᱟᱨ ᱚᱱᱟ ᱞᱟᱹᱜᱤᱫ ᱞᱮ ᱠᱩᱨᱩᱢᱩᱴᱩ ᱫᱟᱲᱮᱭᱟᱜ᱾ ᱯᱨᱚᱵᱷᱩ, ᱜᱚᱲᱚ ᱟᱞᱮ ᱢᱮ᱾ ᱱᱤᱭᱟᱹ ᱦᱩᱰᱤᱧ ᱠᱚᱭ ᱤᱧ ᱠᱚᱭᱮᱜ ᱠᱟᱱᱟ, ᱟᱞᱮᱨᱮᱱ ᱵᱟᱵᱟᱧᱪᱟᱣᱤᱡ ᱯᱨᱚᱵᱷᱩ ᱡᱤᱥᱩ ᱢᱟᱹᱥᱤ ᱧᱩᱛᱩᱢ ᱛᱮ ᱫᱟᱭᱟ ᱠᱟᱛᱮ ᱟᱸᱡᱚᱢ ᱠᱟᱜ ᱢᱮ᱾ ᱟᱢᱮᱱ᱾ ᱟᱢᱮᱱ᱾ ᱟᱯᱮ ᱡᱚᱛᱚ ᱠᱚ ᱟᱨ ᱢᱤᱫ ᱫᱚᱢ ᱢᱟᱹᱥᱤ ᱡᱚᱦᱟᱨ, ᱡᱚᱭ ᱢᱟᱹᱥᱤ ᱠᱤ, ᱡᱤᱥᱩ ᱢᱟᱨᱟᱝ᱾ ᱤᱥᱚᱨ ᱟᱯᱮ ᱡᱚᱛᱚ ᱦᱚᱲ ᱵᱷᱳᱨ ᱟᱯᱮ ᱢᱟ᱾